ᱡᱟᱭᱨᱟᱢ ᱢᱟᱦᱟᱛᱚ ᱚᱠᱟ, ᱢᱚᱛᱞᱚᱵ, ST ᱨᱮᱭᱟᱜ ᱮ ᱢᱟᱝ ᱮᱫ ᱠᱟᱱ, ᱱᱚᱣᱟ ᱫᱚ ᱯᱷᱟᱨᱡᱤ ᱜᱮᱭᱟ᱾ ᱮᱱᱛᱮ ᱩᱱᱤ ᱫᱚ ᱟᱹᱫᱤᱵᱟᱹᱥᱤ ᱵᱟᱭ ᱛᱟᱦᱮᱸ ᱠᱟᱱᱟ ᱟᱨ ᱵᱟᱝ ᱫᱚ ᱦᱩᱭᱩᱜᱼᱟ ᱟᱨ ᱵᱟᱝ ᱫᱚ ᱦᱤᱡᱩᱜ ᱠᱟᱱ ᱫᱤᱱ ᱨᱮᱦᱚᱸ ᱩᱱᱤ ᱟᱹᱫᱤᱵᱟᱹᱥᱤ ᱵᱮᱱᱟᱣ ᱫᱟᱲᱮᱭᱟᱜᱼᱟ᱾ ᱪᱮᱫᱟᱜ? ᱯᱟᱹᱦᱤᱞ ᱦᱚᱲ ᱢᱮᱛᱟᱜ ᱠᱟᱱᱟ ᱦᱮᱢᱚᱱᱛ ᱥᱚᱨᱮᱱ, ᱟᱭᱟᱜ ᱯᱮᱴ ᱨᱮ ᱚᱞ ᱠᱟᱛᱮ ᱥᱚᱢᱚᱨᱛᱷᱚᱱ ᱟᱫ ᱠᱚ ᱛᱟᱦᱮᱱᱟ, ᱵᱚᱞᱮ ᱩᱱᱤ ᱫᱚ ᱟᱹᱫᱤᱵᱟᱹᱥᱤ ᱠᱟᱱᱟᱭ᱾ अगर वैसा ही था तो जयराम का क्या विधायक बनने का इंतजार कर रहा था? जयराम का तो विधायक बनने का जरूरत, विधायक बनने के बाद तो ये मुद्दा नहीं उठना चाहिए, ये रेल टोका नहीं होना चाहिए, है कि नहीं? इससे पहले जब उन लोग को हटाया गया, उस समय से ऐसे ही रेल टेकना चाहिए था ना, तो इसमें तो फर्जी तो दिख ही रहा है। ᱟᱹᱫᱤᱵᱟᱹᱥᱤ ᱠᱚ ᱡᱟᱦᱟᱱ ᱦᱟᱨᱠᱮᱛ ᱨᱮᱠᱚ ᱛᱟᱦᱮᱸ ᱞᱮᱱᱠᱷᱟᱱ ᱩᱱᱠᱩ ᱵᱟᱵᱚᱫ ᱛᱮ ᱨᱚᱲ ᱨᱟᱠᱟᱵ ᱞᱮᱠᱷᱟᱱ ᱪᱮᱫ ᱱᱚᱣᱟ ᱫᱚ ᱠᱟᱹᱭ ᱠᱟᱱᱟ? ᱟᱹᱫᱤᱵᱟᱹᱥᱤ ᱥᱟᱶ ᱡᱩᱫᱤ ᱦᱩᱭᱩᱜ ᱠᱟᱱ ᱠᱚᱪᱞᱚᱱ ᱵᱟᱵᱚᱫ ᱛᱮ ᱨᱚᱲ ᱨᱟᱠᱟᱵ ᱞᱮᱠᱷᱟᱱ ᱪᱮᱫ ᱱᱚᱣᱟ ᱠᱚᱫᱚ ᱠᱟᱹᱭ ᱠᱟᱱᱟ? ᱱᱚᱣᱟ ᱠᱚ ᱡᱩᱫᱤ ᱠᱟᱹᱭ ᱵᱟᱝ ᱠᱟᱱᱟ, ᱮᱸᱰᱮᱠᱷᱟᱱ ᱪᱮᱫᱟᱜ ᱠᱚ ᱜᱩᱞᱤ ᱜᱚᱡ ᱠᱮᱫᱮᱭᱟ ᱥᱩᱨᱤᱭᱟ ᱦᱟᱸᱥᱫᱟ? ᱱᱚᱝᱠᱟᱱ ᱠᱩᱠᱞᱤ ᱟᱛᱮ ᱜᱮ ᱦᱚᱞᱟ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱦᱚᱱᱚᱛ ᱨᱮᱭᱟᱜ ᱢᱚᱫᱷᱩᱯᱩᱨ ᱨᱮ ᱟᱹᱫᱤᱵᱟᱹᱥᱤ ᱠᱚ ᱴᱟᱢᱟᱠ ᱜᱩᱰᱜᱩᱰᱟᱹᱣ ᱟᱛᱮ ᱠᱩᱠᱞᱤ ᱠᱚ ᱨᱟᱠᱟᱵ ᱠᱮᱫᱟ᱾ ᱥᱟᱶ ᱥᱟᱶᱛᱮ ᱱᱚᱣᱟ ᱡᱟᱦᱟᱸ ᱱᱤᱛ ᱡᱷᱟᱲᱠᱷᱚᱸᱰ ᱯᱚᱱᱚᱛ ᱥᱟᱶ ᱥᱟᱶᱛᱮ ᱵᱟᱝᱜᱟᱞ, ᱩᱲᱤᱥᱥᱟ ᱟᱨ ᱵᱤᱦᱟᱨ ᱨᱮ ᱡᱟᱦᱟᱸ ᱛᱤᱱᱟᱹᱜ ᱜᱮ ᱠᱩᱲᱢᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱱᱩᱠᱩ ᱡᱟᱦᱟᱸ ᱱᱤᱛ ᱟᱹᱫᱤᱵᱟᱹᱥᱤ ᱥᱩᱪᱤ ᱨᱮ ᱥᱮᱞᱮᱫ ᱦᱚᱪᱚ ᱞᱟᱹᱜᱤᱫ ᱛᱮ ᱡᱟᱦᱟᱸ ᱵᱟᱨ ᱵᱟᱨ ᱟᱠᱚ ᱠᱚ ᱦᱩᱞᱥᱟᱹᱭ ᱠᱟᱱᱟ, ᱱᱚᱣᱟ ᱵᱤᱨᱩᱫᱷ ᱛᱮᱜᱮ ᱛᱮᱦᱮᱧᱟᱜ ᱦᱩᱞᱥᱟᱹᱭ ᱥᱟᱯᱲᱟᱣ ᱠᱟᱱ ᱛᱟᱦᱮᱱᱟ, ᱡᱟᱦᱟᱸ ᱨᱮᱭᱟᱜ ᱧᱩᱛᱩᱢ ᱠᱚ ᱮᱢ ᱟᱠᱟᱫ ᱛᱟᱦᱮᱱᱟ ᱡᱚᱱ ᱟᱠᱨᱳᱥ ᱢᱟᱦᱟ ᱨᱮᱞᱤ᱾ ᱥᱟᱱᱟᱢ ᱠᱚ ᱡᱚᱦᱟᱨ ᱜᱮ᱾ ᱱᱤᱛᱚᱜ ᱢᱤᱱᱟᱹᱧᱟ ᱢᱚᱫᱷᱩᱯᱩᱨ ᱨᱮ, ᱟᱨ ᱢᱚᱫᱷᱩᱯᱩᱨ ᱨᱮ ᱛᱤᱦᱤᱧ ᱡᱟᱦᱟᱸ ᱟᱹᱫᱤᱵᱟᱹᱥᱤ ᱜᱟᱛᱟᱠ ᱨᱮ ᱡᱟᱦᱟᱸ ᱢᱤᱫᱴᱮᱱ ᱡᱚᱱ ᱟᱠᱨᱳᱥ ᱢᱟᱦᱟ ᱨᱮᱞᱤ ᱠᱚ ᱥᱟᱯᱲᱟᱣ ᱟᱠᱟᱫ ᱛᱟᱦᱮᱸᱱ, ᱯᱩᱨᱟᱹ ᱵᱟᱡᱟᱨ ᱵᱟᱡᱟᱨ ᱨᱮᱞᱤ ᱨᱮᱞᱤ ᱛᱮ ᱛᱤᱦᱤᱧ ᱱᱚᱰᱮ ᱚᱱᱩᱢᱚᱱᱰᱚᱞ ᱯᱚᱫᱟᱫᱷᱤᱠᱟᱨᱤ ᱴᱷᱮᱱ ᱠᱷᱚᱱ ᱠᱚ ᱥᱮᱴᱮᱨ ᱟᱠᱟᱱᱟ᱾ ᱟᱨ ᱱᱚᱣᱟ ᱥᱮᱴᱮᱨ ᱨᱮ ᱛᱤᱦᱤᱧ ᱪᱮᱫ ᱫᱟᱹᱵᱤ ᱠᱟᱱ ᱛᱟᱠᱚᱣᱟ ᱩᱱᱠᱩᱣᱟᱜ, ᱡᱟᱦᱟᱸ ᱨᱟᱡᱽ ᱵᱷᱚᱵᱚᱱ ᱨᱮ ᱡᱟᱦᱟᱸ ᱵᱚᱱ ᱧᱮᱞᱮᱫ ᱠᱟᱱ ᱟᱹᱫᱤᱵᱟᱹᱥᱤ ᱵᱷᱟᱨᱥᱮᱥ ᱠᱩᱲᱢᱤ ᱡᱟᱦᱟᱸ ᱟᱱᱫᱳᱞᱚᱱ ᱩᱱᱠᱩ ᱟᱹᱫᱤᱵᱟᱹᱥᱤ ᱞᱟᱹᱜᱤᱫ ᱵᱟᱱᱟᱨ ᱞᱟᱹᱜᱤᱫ ᱠᱚ ᱠᱚᱨᱟᱣᱮᱫ ᱠᱟᱱ, ᱟᱨ ᱫᱚᱥᱨᱟ ᱯᱟᱹᱨᱤᱥ ᱨᱮᱵᱚᱱ ᱧᱮᱞ ᱡᱟᱦᱟᱸ ᱟᱹᱫᱤᱵᱟᱹᱥᱤ ᱜᱟᱛᱟᱠ ᱨᱮᱱ ᱦᱚᱲ ᱦᱚᱸ ᱩᱱᱠᱩ ᱵᱟᱝ ᱥᱟᱢᱤᱞᱚᱜ ᱞᱟᱹᱜᱤᱫ ᱱᱚᱰᱮ SDO office ᱨᱮ ᱡᱟᱦᱟᱸ ᱚᱱᱟ ᱢᱟᱝ ᱥᱚᱭ ᱯᱚᱛᱨᱚ ᱠᱚ ᱫᱟᱹᱠᱷᱤᱞᱟ, ᱡᱟᱦᱟᱸ ᱫᱚ ᱨᱟᱡᱽ ᱨᱮᱱ ᱢᱩᱠᱷᱭᱚᱢᱚᱱᱛᱨᱤ, ᱫᱤᱥᱚᱢ ᱨᱮᱱ ᱡᱟᱦᱟᱸ ᱯᱨᱚᱫᱷᱟᱱ ᱢᱚᱱᱛᱨᱤ, ᱩᱱᱤ ᱱᱩᱠᱩ ᱡᱟᱦᱟᱸ ᱫᱚ ᱪᱤᱴᱷᱤ ᱥᱟᱠᱟᱢ ᱠᱚ ᱫᱟᱹᱠᱷᱤᱞᱟ, ᱱᱚᱣᱟ ᱢᱮᱥᱟ ᱵᱚᱱ ᱵᱟᱲᱟᱭᱟ, ᱠᱩᱞᱤ ᱠᱚᱣᱟ ᱵᱚᱱ ᱟᱜᱟᱨ ᱪᱮᱫ ᱪᱮᱫ ᱠᱟᱛᱷᱟ ᱠᱚ ᱞᱟᱹᱭ ᱥᱟᱰᱮᱭᱮᱫᱟ᱾ ᱢᱚᱫᱷᱩᱯᱩᱨ ᱵᱟᱡᱟᱨ ᱨᱮ ᱟᱹᱫᱤᱵᱟᱹᱥᱤ ᱠᱚᱣᱟᱜ ᱡᱟᱢᱮᱞᱟᱭ ᱧᱮᱞ ᱧᱟᱢ ᱟᱠᱟᱱᱟ᱾ ᱱᱚᱣᱟ ᱡᱟᱦᱟᱸ ᱨᱟᱸᱜᱟᱣᱱᱟ ᱨᱮᱞᱤ ᱥᱟᱯᱲᱟᱣ ᱟᱠᱟᱱ ᱛᱟᱦᱮᱱᱟ, ᱡᱟᱦᱟᱸ ᱫᱚ ᱢᱚᱫᱷᱩᱯᱩᱨ ᱨᱮᱭᱟᱜ ᱯᱟᱛᱷᱟᱞᱪᱟᱴᱴᱤ ᱟᱢ ᱵᱟᱜᱟᱱ ᱨᱮ ᱢᱮᱱᱟᱜ ᱟᱠᱟᱫ ᱯᱷᱩᱞᱳ ᱡᱷᱟᱱᱩ ᱪᱚᱠ ᱠᱷᱚᱱ ᱱᱚᱣᱟ ᱡᱚᱱ ᱟᱠᱨᱳᱥ ᱨᱮᱞᱤ ᱠᱚ ᱥᱟᱯᱲᱟᱣ ᱟᱠᱟᱫ ᱛᱟᱦᱮᱱᱟ᱾ ᱱᱚᱣᱟ ᱨᱮᱞᱤ ᱫᱚ ᱥᱟᱱᱟᱢ ᱜᱚᱱᱚᱴᱷᱚᱱ ᱢᱤᱫ ᱠᱟᱛᱮ ᱢᱚᱫᱷᱩᱯᱩᱨ ᱥᱟᱦᱟᱨ ᱨᱮᱭᱟᱜ ᱠᱚᱞᱮᱡᱽ ᱨᱳᱰ, ᱛᱷᱟᱱᱟ ᱨᱳᱰ, ᱜᱟᱱᱫᱷᱤ ᱪᱚᱠ, ᱞᱚᱨᱰ ᱥᱤᱝᱦᱟ ᱨᱳᱰ ᱦᱚᱛᱮᱡ ᱛᱮ SDO office ᱦᱟᱹᱵᱤᱡ ᱪᱟᱞᱟᱣ ᱟᱠᱟᱱ ᱛᱟᱦᱮᱱᱟ᱾ मेरा नाम रजनी मिर्धा है ᱟᱨ ᱤᱧ ᱫᱚ ᱫᱩᱢᱠᱟ ᱡᱮᱞᱟ ᱠᱷᱚᱱ ᱦᱮᱡ ᱠᱟᱹᱱᱟᱹᱧ᱾ ᱛᱤᱦᱤᱧ ᱡᱟᱦᱟᱸ ᱯᱮ ᱨᱮᱞᱤ ᱠᱟᱱᱟ ᱢᱚᱫᱷᱩᱯᱩᱨ ᱵᱟᱡᱟᱨ ᱨᱮ, ᱛᱤᱦᱤᱧ ᱪᱮᱫ ᱢᱟᱜᱽ ᱠᱟᱱᱟ ᱯᱮ? हम लोग का यहाँ पे दो मांग है। एक तो हमारे जो स्वर्गीय सूर्या हांसदा दादा हैं, बस उसका कुछ नहीं, दूध का दूध, पानी का पानी करने के लिए उसका सीबीआई जांच का मांग को लेके आए हैं। और दूसरा है कि जो यह भी कुड़मी ये लोग जो है एसटी में शामिल होने के लिए बात को रखा है, उसी के लिए हम लोग यहाँ पे अनुमंडल कार्यालय में डिमांड पत्र भी देंगे। और हम लोग के जो भी आज जन आक्रोश में आए हैं, उन लोग के साथ में बात वार्तालाप होगा, इसलिए हम लोग आए हैं। क्या मांग? कुड़मी बोल रहे हैं कि हम लोग आजादी के पहले थे आदिवासी। अच्छा, जो पहले से होता है उसको मांगने का जरूरत होता है क्या? होता है? बताइए। ऐसा कुछ भी नहीं है। देखिए, इसको ये दिग्भ्रमित कर रहा है। अगर वैसा ही था तो जयराम का क्या विधायक बनने का इंतजार कर रहा था? जयराम का तो विधायक बनने का जरूरत, विधायक बनने के बाद तो ये मुद्दा नहीं उठना चाहिए, ये रेल टोका नहीं होना चाहिए, है कि नहीं? इससे पहले जब उन लोग को हटाया गया, उस समय से ऐसे ही रेल टोकना चाहिए था ना। तो इसमें तो फर्जी तो दिख ही रहा है। और जितना भी कर ले भैया, वो अभी सोचे तो कुड़मी लोग ना जयराम को भी पागल कर दिया है और वो लोग भी पागल हो गया है, जिसके वजह से अब कोई मुद्दा नहीं मिल रहा है एसटी में आने का। तो क्या कर रहे हैं ना, माँ बेटी का चरित्र पर हनन कर रहा है और तरह तरह का वीडियो वायरल कर रहा है। ᱟᱹᱰᱤ ᱟᱹᱰᱤ ᱥᱟᱨᱦᱟᱣ ᱫᱤᱫᱤ ᱦᱚᱸ᱾ ᱤᱧᱟᱹᱜ ᱧᱩᱛᱩᱢ ᱫᱚ ᱢᱟᱨᱥᱟᱞᱟ ᱢᱩᱨᱢᱩ ᱟᱨ ᱤᱧ ᱫᱚ ᱫᱩᱢᱠᱟ ᱡᱮᱞᱟ ᱠᱷᱚᱱ ᱦᱮᱡ ᱟᱠᱟᱱᱟ᱾ ᱡᱟᱦᱟᱸ ᱠᱩᱲᱢᱤ ᱠᱚ ᱢᱟᱝ ᱮᱫ ᱠᱟᱱ ᱯᱩᱨᱟᱹ ᱡᱷᱟᱲᱠᱷᱚᱸᱰ ᱯᱨᱚᱫᱮᱥ ᱨᱮ, ᱪᱮᱫ ᱱᱚᱣᱟ ᱫᱚ ᱥᱟᱹᱨᱤᱭᱟᱜ ᱠᱟᱱ ᱜᱮᱭᱟ ᱥᱮ ᱯᱷᱟᱨᱡᱤ ᱛᱟᱹᱨᱤᱠᱟ ᱛᱮ ᱡᱟᱦᱟᱸ ᱫᱚ ᱮᱥᱴᱤ ᱨᱮ ᱵᱚᱞᱚᱜ ᱞᱟᱹᱜᱤᱫ ᱱᱚᱣᱟ ᱢᱤᱫᱴᱮᱱ ᱥᱟᱡᱤᱥ ᱠᱟᱱᱟ? ᱡᱟᱭᱨᱟᱢ ᱢᱟᱦᱟᱛᱚ ᱚᱠᱟ ᱢᱚᱛᱞᱚᱵ ᱮᱥᱴᱤ ᱨᱮᱭᱟᱜ ᱮ ᱢᱟᱝ ᱮᱫ ᱠᱟᱱ, ᱱᱚᱣᱟ ᱫᱚ ᱯᱷᱟᱨᱡᱤ ᱜᱮᱭᱟ᱾ ᱮᱱᱛᱮ ᱩᱱᱤ ᱫᱚ ᱟᱹᱫᱤᱵᱟᱹᱥᱤ ᱵᱟᱭ ᱛᱟᱦᱮᱸ ᱠᱟᱱᱟ ᱟᱨ ᱵᱟᱝ ᱫᱚᱭ ᱦᱩᱭᱩᱜᱼᱟ ᱟᱨ ᱵᱟᱝ ᱫᱚ ᱦᱤᱡᱩᱜ ᱠᱟᱱ ᱫᱤᱱ ᱨᱮᱦᱚᱸ ᱩᱱᱤ ᱟᱹᱫᱤᱵᱟᱹᱥᱤ ᱵᱮᱱᱟᱣ ᱫᱟᱲᱮᱭᱟᱜᱼᱟ᱾ ᱪᱮᱫᱟᱜ ᱮᱱᱛᱮ ᱩᱱᱤ ᱫᱚ ᱠᱩᱲᱢᱤ ᱛᱟᱦᱮᱸ ᱠᱟᱱᱟ ᱟᱨ ᱩᱱᱠᱩ ᱫᱚ ᱱᱚᱣᱟ ᱡᱷᱟᱲᱠᱷᱚᱸᱰ ᱨᱮ ᱛᱤᱱᱨᱮ ᱡᱷᱟᱲᱠᱷᱚᱸᱰ ᱨᱮᱠᱚ ᱦᱮᱡ ᱮᱱᱟ, ᱩᱱ ᱡᱚᱠᱷᱚᱱ ᱫᱚ ᱩᱱᱠᱩ ᱢᱚᱡᱫᱩᱨ ᱞᱮᱠᱟ ᱱᱚᱰᱮ ᱠᱚ ᱟᱹᱜᱩ ᱞᱮᱫ ᱠᱚᱣᱟ᱾ ᱩᱱᱠᱩ ᱫᱚ ᱱᱚᱰᱮᱱ ᱠᱚ, ᱢᱚᱛᱞᱚᱵ, ᱟᱹᱫᱤᱵᱟᱹᱥᱤ ᱫᱚ ᱵᱟᱠᱚ ᱛᱟᱦᱮᱸ ᱠᱟᱱᱟ᱾ ᱟᱫᱚ ᱚᱱᱟ ᱤᱭᱟᱹᱛᱮ ᱩᱱᱤ ᱴᱟᱭᱜᱟᱨ ᱫᱚ ᱱᱤᱛᱚᱜ ᱫᱚ ᱯᱷᱟᱨᱡᱟᱨᱤ ᱟᱹᱫᱤᱵᱟᱹᱥᱤ ᱵᱮᱱᱟᱣ ᱮ ᱢᱮᱱᱫᱟ, ᱟᱨ ᱠᱟᱵᱷᱤ ᱵᱟᱝ ᱦᱩᱭ ᱫᱟᱲᱮᱭᱟᱜᱼᱟ᱾ ᱟᱡᱟᱫᱤ ᱥᱮ ᱞᱟᱦᱟ ᱠᱚ ᱛᱟᱦᱮᱱᱟ, ᱩᱱᱠᱩᱣᱟᱜ ᱡᱟᱦᱟᱸ ᱫᱟᱹᱵᱤ ᱠᱟᱱ ᱛᱟᱠᱚᱣᱟ, ᱩᱱᱠᱩ ᱠᱚ ᱢᱮᱱᱟ ᱟᱡᱟᱫᱤ ᱠᱚ ᱞᱟᱦᱟ ᱨᱮᱞᱮ ᱛᱟᱦᱮᱱᱟ ᱟᱹᱫᱤᱵᱟᱹᱥᱤ, ᱚᱱᱟ ᱥᱟᱡᱤᱥ ᱠᱮ ᱛᱮᱦᱮᱛ ᱚᱱᱟ ᱟᱡᱟᱫᱤ ᱠᱮ ᱵᱟᱫ ᱠᱚ 1952᱾ ᱮᱥᱮ ᱛᱚ, ᱟᱜᱟᱨ ᱟᱢ ᱤᱛᱤᱦᱟᱥ ᱯᱟᱞᱴᱟᱣ ᱠᱟᱛᱮᱢ ᱧᱮᱞ ᱞᱮᱠᱷᱟᱱ, ᱛᱚ ᱚᱱᱟ ᱨᱮᱫᱚ ᱠᱟᱵᱷᱤ ᱩᱱᱠᱩ ᱫᱚ ᱵᱟᱝ ᱫᱚ ᱟᱡᱟᱫᱤ ᱠᱮ ᱞᱟᱦᱟ ᱠᱚ ᱛᱟᱦᱮᱸ ᱠᱟᱱᱟ ᱟᱨ ᱵᱟᱝ ᱫᱚ ᱟᱡᱟᱫᱤ ᱠᱷᱚᱡ ᱛᱟᱭᱚᱢ ᱠᱚ ᱢᱮᱱᱟᱜ ᱠᱚ᱾ ᱮᱱᱛᱮ ᱛᱤᱱᱨᱮ ᱥᱚᱝᱵᱤᱫᱷᱟᱱ ᱵᱮᱱᱟᱣ ᱠᱟᱱᱟ, ᱩᱱ ᱨᱮᱫᱚ ᱮᱠᱮᱱ ᱟᱹᱫᱤᱵᱟᱹᱥᱤ ᱜᱮ ᱱᱚᱣᱟ ᱟᱨᱟᱠᱥᱚᱱ ᱥᱤᱴ ᱫᱚᱠᱚ ᱮᱢ ᱟᱠᱟᱣᱟᱫ ᱵᱚᱱᱟ᱾ ᱥᱚᱨᱠᱟᱨ ᱴᱷᱮᱱ ᱪᱮᱫ ᱯᱮ ᱢᱟᱝ ᱫᱟ ᱟᱯᱮ? ᱟᱞᱮ ᱱᱚᱣᱟ ᱜᱮᱞᱮ ᱢᱟᱝ ᱫᱟ ᱠᱤ ᱩᱱᱤ, ᱪᱮᱫ ᱠᱚ ᱢᱮᱱᱟ, ᱡᱟᱭᱨᱟᱢ ᱢᱟᱦᱟᱛᱚ ᱱᱚᱣᱟ, ᱢᱚᱛᱞᱚᱵ, ᱟᱹᱫᱤᱵᱟᱹᱥᱤ ᱚᱠᱟᱭ ᱠᱷᱚᱡᱽ ᱠᱟᱱ ᱫᱟᱨᱡᱟ, ᱚᱱᱟ ᱵᱟᱝ ᱮᱢᱟᱭ ᱡᱟᱹᱨᱩᱲᱟ, ᱟᱨ ᱚᱠᱟᱭ ᱠᱮᱥ ᱟᱠᱟᱫ, ᱚᱠᱟ ᱠᱷᱚᱡᱚᱜᱚᱜ ᱠᱟᱱ, ᱚᱱᱟ ᱣᱟᱯᱟᱥ ᱮ ᱦᱟᱛᱟᱣ ᱢᱟ᱾ ᱟᱞᱮ ᱫᱚ ᱩᱱᱤ ᱱᱚᱣᱟ ᱵᱟᱞᱮ ᱮᱢᱟᱣᱟᱭᱟ, ᱟᱹᱫᱤᱵᱟᱹᱥᱤ ᱫᱟᱨᱡᱟ ᱵᱟᱞᱮ ᱮᱢᱟᱣᱟᱭᱟ, ᱟᱨ ᱵᱟᱝ ᱫᱚᱠᱚ ᱧᱟᱢ ᱫᱟᱲᱮᱭᱟᱜᱼᱟ᱾ ᱚᱱᱟᱛᱮ ᱟᱠᱚᱣᱟᱜ ᱠᱮᱥ ᱣᱟᱯᱟᱥ ᱠᱚ ᱦᱟᱛᱟᱣ ᱢᱟ᱾ ᱱᱚᱣᱟ ᱨᱮᱞᱤ ᱦᱚᱛᱮᱡᱛᱮ ᱥᱚᱨᱠᱟᱨ ᱧᱩᱛᱩᱢ ᱛᱮᱦᱚᱸ ᱱᱟᱨᱟᱵᱟᱡᱤ ᱠᱚᱨᱟᱣ ᱠᱟᱫᱟ ᱠᱚ ᱟᱹᱫᱤᱵᱟᱹᱥᱤ ᱟᱹᱜᱩᱣᱟᱹᱱ ᱠᱚ᱾ ᱤᱱᱟᱹ ᱛᱟᱭᱚᱢ SDO office ᱥᱟᱢᱟᱝ ᱨᱮ ᱨᱮᱲᱟ ᱨᱮᱠᱚ ᱫᱩᱲᱩᱵ ᱠᱟᱱ ᱛᱟᱦᱮᱱᱟ᱾ ᱨᱮᱲᱟ ᱫᱩᱲᱩᱵ ᱮᱱ ᱛᱟᱭᱚᱢ SDO Rajib Kumar ᱟᱠᱚᱣᱟᱜ ᱜᱮᱭᱟᱯᱚᱱ ᱠᱚ ᱮᱢᱟᱫᱮᱭᱟ, ᱢᱮᱱᱫᱚ ᱰᱮᱯᱩᱴᱮᱥᱚᱱ ᱠᱚ ᱪᱟᱞ ᱟᱫᱮᱭᱟ᱾ ᱱᱚᱣᱟ ᱜᱮᱭᱟᱯᱚᱱ ᱵᱟᱵᱚᱫ ᱛᱮ ᱟᱹᱫᱤᱵᱟᱹᱥᱤ ᱟᱹᱜᱩᱣᱟᱹᱱ ᱠᱚᱣᱟᱜ ᱱᱚᱣᱟ ᱞᱟᱹᱭ ᱠᱟᱱ ᱛᱟᱠᱚᱣᱟ ᱡᱮ ᱟᱹᱫᱤᱵᱟᱹᱥᱤ ᱱᱮᱛᱟ ᱥᱩᱨᱭᱚ ᱱᱟᱨᱟᱭᱚᱱ ᱦᱟᱸᱥᱫᱟ ᱡᱟᱦᱟᱸ ᱞᱮᱠᱟ ᱮᱱᱠᱟᱣᱩᱱᱴᱟᱨ ᱠᱚᱛᱮ ᱠᱚ ᱜᱚᱡ ᱟᱠᱟᱫᱮᱭᱟ, ᱱᱚᱣᱟ ᱨᱮᱭᱟᱜ ᱟᱞᱮ CBI ᱡᱟᱸᱪ ᱨᱮᱭᱟᱜ ᱫᱟᱹᱵᱤᱭᱮᱫ ᱠᱟᱱᱟᱞᱮ᱾ ᱥᱟᱶ ᱥᱟᱶᱛᱮ ᱯᱚᱱᱚᱛ ᱥᱚᱨᱠᱟᱨ ᱪᱮᱛᱟᱱ ᱨᱮ ᱟᱹᱫᱤᱵᱟᱹᱥᱤ ᱟᱹᱜᱩᱣᱟᱹᱱ ᱠᱚ ᱱᱚᱣᱟ ᱚᱵᱷᱤᱡᱳᱜᱽ ᱠᱚ ᱨᱟᱠᱟᱵ ᱠᱟᱫᱟ ᱡᱮ ᱱᱚᱣᱟ ᱫᱚ ᱯᱷᱟᱨᱡᱤ ᱮᱱᱠᱟᱣᱩᱱᱴᱟᱨ ᱠᱚᱨᱟᱣ ᱠᱟᱫᱟ ᱠᱚ᱾ ᱥᱩᱨᱭᱟ ᱦᱟᱸᱥᱫᱟ, ᱡᱟᱦᱟᱸ ᱫᱚ ᱡᱚᱛᱚ ᱦᱚᱲ ᱵᱚᱱ ᱵᱟᱲᱟᱭ ᱜᱮᱭᱟ, ᱩᱱᱤ ᱫᱚ ᱟᱹᱰᱤ ᱢᱟᱨᱟᱝ ᱥᱚᱢᱟᱡᱽ ᱥᱩᱥᱟᱹᱨᱤᱭᱟᱹ ᱦᱚᱲᱮ ᱛᱟᱦᱮᱸ ᱞᱮᱱᱟ᱾ ᱩᱱᱤ ᱟᱭᱟᱜ ᱦᱚᱛᱮ ᱛᱮ ᱟᱹᱰᱤ ᱟᱭᱢᱟ ᱜᱟᱱ ᱜᱤᱫᱽᱨᱟᱹᱭ ᱯᱟᱲᱦᱟᱣᱮᱫ ᱠᱟᱱ ᱛᱟᱦᱮᱱᱟ, ᱡᱟᱦᱟᱸ ᱫᱚ 350 ᱜᱟᱱ ᱠᱚ ᱢᱮᱛᱟᱜ ᱠᱟᱱᱟ᱾ ᱮᱠᱮᱱ ᱩᱱᱠᱩ ᱫᱚ ᱵᱚᱞᱮ ᱚᱱᱟᱛᱷ ᱜᱤᱫᱽᱨᱟᱹ ᱠᱟᱱᱟ ᱠᱚ, ᱩᱱᱠᱩ ᱫᱚ ᱨᱮᱸᱜᱮᱡ ᱱᱟᱪᱟᱨ ᱜᱤᱫᱽᱨᱟᱹ ᱠᱟᱱᱟ ᱠᱚ᱾ ᱩᱱᱤ ᱫᱚ ᱩᱱᱤ ᱟᱭᱟᱜ ᱤᱭᱟᱹᱛᱮ, ᱫᱟᱹᱵᱤ ᱛᱮ, ᱟᱭᱟᱜ ᱢᱟᱱᱮ ᱢᱚᱱᱮ ᱫᱟᱲᱮ ᱛᱮ ᱥᱮ ᱟᱭᱟᱜ ᱠᱩᱨᱩᱢᱩᱴᱩ ᱛᱮ ᱩᱱᱤ ᱯᱟᱲᱦᱟᱣ ᱦᱚᱪᱚᱭᱮᱫ ᱠᱚ ᱛᱟᱦᱮᱸ, ᱡᱟᱦᱟᱸ ᱨᱮᱫᱚ ᱥᱚᱨᱠᱟᱨᱟᱜ ᱨᱮᱫᱚ ᱠᱳᱭ ᱥᱚᱦᱭᱳᱜᱽ ᱵᱟᱝ ᱛᱟᱦᱮᱸ ᱞᱮᱱᱟ᱾ ᱢᱮᱱᱠᱷᱟᱱ ᱩᱱᱤ ᱡᱮ ᱱᱤᱛᱚᱜ ᱡᱟᱦᱟᱸᱭ ᱜᱮ ᱚᱱᱟ ᱟᱰᱮ ᱯᱟᱥᱮ ᱨᱮ ᱱᱤᱛᱚᱜ ᱢᱮᱱᱟᱜ ᱠᱚ ᱛᱟᱵᱚᱱ, ᱥᱮ ᱩᱱᱠᱩ ᱫᱚ ᱫᱟᱵᱟᱝ ᱦᱚᱲ ᱠᱚ ᱢᱮᱱ ᱠᱚ ᱠᱟᱱᱟ, ᱩᱱᱠᱩ ᱫᱟᱵᱟᱝ ᱦᱚᱲ ᱫᱚ ᱩᱱᱤ ᱫᱚ ᱵᱟᱠᱚ ᱧᱮᱞ ᱥᱟᱦᱟᱣ ᱫᱮ ᱠᱟᱱ ᱛᱟᱦᱮᱱᱟ᱾ ᱪᱮᱫᱟᱜ ᱥᱮ ᱩᱱᱤ ᱫᱚ ᱟᱭᱟᱜ ᱦᱚᱠ ᱚᱫᱷᱤᱠᱟᱨ ᱨᱮᱭᱟᱜ, ᱦᱚᱲᱟᱜ ᱦᱚᱠ ᱚᱫᱷᱤᱠᱟᱨ ᱨᱮᱭᱟᱜ ᱵᱟᱨᱮᱛᱮ ᱟᱭᱢᱟ ᱠᱟᱛᱷᱟᱭ ᱨᱚᱲᱮᱫ ᱠᱟᱱ ᱛᱟᱦᱮᱱᱟ, ᱥᱮ ᱚᱱᱟ ᱨᱮᱭᱟᱜ ᱢᱟᱝ ᱮ ᱫᱚᱦᱚᱭᱮᱫ ᱠᱟᱱ ᱛᱟᱦᱮᱱᱟ ᱩᱱᱠᱩ ᱥᱟᱢᱟᱝ ᱨᱮ᱾ ᱢᱮᱱᱠᱷᱟᱱ ᱩᱱᱠᱩ ᱟᱹᱰᱤ ᱠᱚ ᱨᱟᱸᱜᱟᱣ ᱠᱚ ᱧᱮᱞᱮ ᱠᱟᱱ ᱛᱟᱦᱮᱱᱟ, ᱟᱹᱰᱤ ᱟᱹᱲᱤᱥ ᱠᱚ ᱟᱴᱠᱟᱨᱮᱫ ᱠᱟᱱ ᱛᱟᱦᱮᱱᱟ᱾ ᱟᱫᱚ ᱟᱹᱲᱤᱥ ᱠᱚ ᱟᱴᱠᱟᱨ ᱠᱟᱛᱮ ᱩᱱᱠᱩ ᱫᱚ ᱯᱞᱟᱱ ᱠᱚ ᱵᱮᱱᱟᱣ ᱠᱮᱫᱟ ᱡᱮ ᱵᱟᱝ ᱵᱚᱞᱮ ᱱᱩᱭ ᱱᱤᱛᱚᱜ ᱟᱵᱚ ᱦᱚᱲ ᱵᱚᱞᱮ ᱱᱩᱭ ᱡᱟᱜᱟᱣᱮᱫ ᱠᱚᱣᱟ, ᱡᱟᱜᱣᱟᱨᱮᱫ ᱠᱚᱣᱟ, ᱡᱩᱢᱤᱫᱮᱫ ᱠᱚᱣᱟᱭ, ᱟᱨ ᱩᱱᱠᱩᱣᱟᱜ ᱦᱚᱠ ᱚᱫᱷᱤᱠᱟᱨ ᱵᱟᱨᱮᱛᱮ ᱩᱱᱤ ᱨᱚᱲ ᱮᱫᱟ, ᱛᱚ ᱱᱩᱭ ᱫᱚᱵᱚᱱ ᱡᱟᱦᱟᱸ ᱞᱮᱠᱟ ᱛᱮᱫᱚ ᱵᱚᱱ ᱱᱚᱰᱮ ᱠᱷᱚᱡ ᱫᱚᱵᱚᱱ ᱥᱟᱭᱤᱰ ᱠᱟᱭᱟ᱾ ᱟᱨ ᱥᱟᱭᱤᱰ ᱢᱮᱱ ᱠᱟᱛᱮ ᱚᱱᱠᱟ ᱠᱚ ᱥᱟᱭᱤᱰ ᱠᱮᱫᱮᱭᱟ ᱡᱮ ᱵᱚᱞᱮ ᱱᱤᱛᱚᱜ ᱟᱵᱚ ᱛᱟᱞᱟ ᱨᱮᱜᱮ ᱵᱟᱹᱱᱩᱭᱟ ᱩᱱᱤ ᱫᱚ᱾ ᱟᱨ ᱩᱱᱤ ᱫᱚ ᱯᱞᱟᱱᱤᱝ ᱠᱟᱛᱮ ᱵᱚᱞᱮ ᱩᱱᱤ ᱫᱚᱠᱚ ᱵᱚᱸᱜᱟ ᱛᱟᱞᱟ ᱠᱮᱫᱮᱭᱟ ᱥᱮ ᱠᱚ ᱵᱟᱹᱲᱤᱡ ᱠᱮᱫᱮᱭᱟ᱾ ᱩᱱᱤᱭᱟᱜ ᱯᱷᱚᱨᱡᱤ ᱮᱱᱠᱟᱣᱩᱱᱴᱟᱨ ᱨᱮᱱᱟᱜ ᱧᱩᱛᱩᱢ ᱦᱩᱭ ᱠᱟᱱᱟ᱾ ᱟᱨ ᱮᱱᱠᱟᱣᱩᱱᱴᱟᱨ ᱫᱚ ᱚᱱᱠᱟ ᱠᱚ ᱦᱩᱭ ᱦᱚᱪᱚ ᱠᱮᱫᱟ ᱡᱮ ᱵᱚᱞᱮ ᱩᱱᱤ ᱫᱚ ᱟᱡ ᱠᱩᱪ ᱫᱤᱱ ᱠᱷᱚᱱ ᱟᱭᱟᱜ ᱵᱤᱢᱟᱨᱤ ᱛᱟᱦᱮᱸ ᱞᱮᱱ ᱛᱟᱭᱟ, ᱚᱱᱟ ᱵᱤᱢᱟᱨᱤ ᱨᱮ ᱩᱱᱤ ᱫᱚ ᱚᱲᱟᱜ ᱨᱮ ᱵᱟᱭ ᱛᱟᱦᱮᱱ ᱠᱟᱱ ᱛᱟᱦᱮᱱᱟ, ᱛᱚ ᱯᱮᱲᱟ ᱠᱚ ᱥᱮᱫ ᱨᱮ ᱩᱱᱤ ᱛᱟᱦᱮᱱ ᱠᱟᱱ ᱛᱟᱦᱮᱱᱟ᱾ ᱟᱫᱚ ᱚᱱᱟ ᱨᱮ ᱜᱩᱯᱛᱪᱚᱨ ᱠᱚ ᱞᱟᱜᱟᱣ ᱠᱮᱫ ᱠᱚᱣᱟ ᱩᱱᱠᱩ, ᱟᱨ ᱚᱱᱠᱟ ᱠᱟᱛᱮ ᱯᱟᱛᱟ ᱠᱚ ᱞᱟᱜᱟᱣ ᱠᱮᱫᱟ, ᱟᱨ ᱩᱱᱤ ᱚᱱᱟ ᱫᱮᱣᱜᱷᱚᱨ ᱨᱮᱭᱟᱜ ᱢᱳᱦᱚᱱᱯᱩᱨ ᱯᱨᱚᱠᱷᱚᱸᱰ ᱨᱮ ᱱᱟᱣᱟᱰᱤ ᱟᱛᱳ ᱠᱷᱚᱱ ᱩᱱᱤ ᱠᱚ ᱟᱪᱠᱟ ᱠᱚ ᱥᱟᱵ ᱠᱮᱫᱮᱭᱟ, ᱵᱚᱞᱮ ᱩᱱᱤ ᱵᱟᱠᱚ ᱵᱩᱡᱽ ᱦᱚᱪᱚ ᱟᱫᱮᱭᱟ, ᱵᱚᱞᱮ ᱩᱱᱤ ᱵᱟᱵᱚᱱ ᱫᱟᱹᱲ ᱦᱚᱪᱚᱭᱟ, ᱚᱱᱠᱟ ᱵᱚᱱ ᱥᱟᱵᱮᱭᱟ᱾ ᱟᱨ ᱥᱟᱵ ᱠᱟᱛᱮ ᱩᱱᱤ ᱫᱚ ᱥᱚᱡᱷᱮ ᱠᱚ ᱤᱫᱤ ᱠᱮᱫᱮᱭᱟ ᱜᱳᱰᱰᱟ ᱛᱷᱟᱱᱟ᱾ ᱱᱤᱛᱚᱜ ᱢᱟᱝ ᱟᱯᱮᱭᱟᱜ ᱪᱮᱫ ᱠᱟᱱᱟ ᱱᱚᱣᱟ ᱨᱮᱫᱚ? ᱢᱟᱝ ᱫᱚ ᱱᱚᱣᱟ ᱠᱟᱱᱟ ᱡᱮ ᱩᱱᱤᱭᱟᱜ ᱮᱱᱠᱟᱣᱩᱱᱴᱟᱨ ᱡᱮ ᱦᱩᱭ ᱠᱟᱱᱟ, ᱩᱱᱤ ᱠᱚ ᱜᱚᱡ ᱠᱟᱫᱮᱭᱟ, ᱚᱱᱟ ᱨᱮ ᱥᱤᱵᱤᱟᱭ ᱡᱟᱸᱪ ᱦᱩᱭᱩᱜ ᱪᱟᱦᱤᱭᱮ᱾ ᱦᱮᱢᱚᱱᱛ ᱥᱚᱨᱮᱱ ᱠᱷᱚᱱ ᱟᱵᱚ ᱥᱚᱨᱠᱟᱨ ᱠᱷᱚᱱ ᱱᱚᱣᱟ ᱢᱟᱝ ᱢᱮᱱᱟᱜᱼᱟ ᱡᱮ ᱩᱱᱤ ᱫᱚ ᱥᱤᱵᱤᱟᱭ ᱡᱟᱸᱪ ᱦᱩᱭᱩᱜ ᱞᱟᱹᱠᱛᱤ ᱠᱟᱱᱟ᱾ ᱟᱨ ᱩᱱᱤ ᱟᱨ ᱩᱱᱤ ᱨᱮᱱ ᱚᱲᱟᱜ ᱦᱚᱲ ᱞᱟᱹᱜᱤᱫ ᱥᱮ 350 ᱜᱤᱫᱽᱨᱟᱹ ᱦᱚᱸ ᱩᱱᱠᱩᱣᱟᱜ ᱡᱤᱣᱤ ᱠᱷᱟᱹᱛᱤᱨ ᱩᱱᱠᱩᱣᱟᱜ ᱱᱮᱭᱟᱭ ᱫᱚ ᱟᱹᱰᱤ ᱡᱟᱹᱨᱩᱨᱤ ᱠᱟᱱᱟ᱾ ᱟᱫᱚ ᱚᱱᱟ ᱨᱮᱱᱟᱜ ᱫᱟᱹᱵᱤ ᱜᱮ ᱱᱚᱰᱮ ᱫᱚᱦᱚ ᱦᱩᱭᱩᱜ ᱠᱟᱱᱟ᱾ ᱛᱤᱦᱤᱧ ᱚᱱᱟ ᱨᱮᱱᱟᱜ ᱠᱟᱛᱷᱟ ᱜᱮᱞᱮ ᱟᱞᱮ ᱞᱮ ᱠᱩᱨᱩᱢᱩᱴᱩ ᱛᱮ ᱱᱤᱱ ᱢᱟᱨᱟᱝ ᱢᱟᱦᱟᱥᱚᱵᱷᱟ ᱦᱩᱭᱮᱱ ᱛᱟᱞᱮᱭᱟ, ᱨᱮᱞᱤ ᱦᱩᱭᱩᱜ ᱠᱟᱱᱟ᱾ ᱟᱫᱚ ᱚᱱᱟ ᱨᱮᱭᱟᱜ ᱢᱟᱝ ᱠᱟᱱ ᱜᱮ, ᱟᱨ ᱱᱚᱣᱟ ᱢᱟᱝ ᱡᱮᱢᱚᱱ ᱱᱤᱛᱚᱜ ᱥᱚᱨᱠᱟᱨᱮ ᱟᱸᱡᱚᱢ ᱛᱟᱵᱚᱱ, ᱟᱨ ᱤᱱᱟᱹᱜ ᱜᱮ ᱢᱮᱱᱟᱜᱼᱟ᱾ ᱟᱨ ᱡᱚᱛᱚ ᱠᱚᱛᱮ ᱡᱩᱫᱤ ᱵᱟᱭ ᱟᱸᱡᱚᱢ ᱠᱷᱟᱱ ᱛᱚ ᱟᱨᱦᱚᱸ ᱱᱚᱝᱠᱟ ᱜᱮ ᱟᱨᱦᱚᱸ ᱢᱟᱦᱟ ᱨᱮᱞᱤ ᱠᱟᱛᱮ ᱩᱰᱩᱠ ᱠᱟᱛᱮ ᱩᱱᱤ ᱞᱟᱹᱜᱤᱫ ᱱᱮᱭᱟᱭ ᱵᱚᱱ ᱠᱷᱚᱡᱚᱜᱼᱟ᱾ ᱥᱟᱶ ᱥᱟᱶᱛᱮ ᱟᱹᱜᱩᱣᱟᱹᱱ ᱠᱚᱣᱟᱜ ᱱᱚᱣᱟ ᱦᱚᱸ ᱞᱟᱹᱭ ᱠᱟᱱᱟ ᱡᱮ ᱥᱩᱨᱭᱚ ᱱᱟᱨᱟᱭᱚᱱ ᱦᱟᱸᱥᱫᱟ ᱫᱚ ᱟᱹᱫᱤᱵᱟᱹᱥᱤ ᱠᱚ ᱥᱟᱶ ᱡᱟᱦᱟᱸ ᱠᱚᱪᱞᱚᱱ ᱦᱩᱭᱩᱜ ᱠᱟᱱ ᱛᱟᱦᱮᱱᱟ, ᱟᱹᱫᱤᱵᱟᱹᱥᱤ ᱠᱚ ᱥᱟᱶ ᱡᱟᱦᱟᱸ ᱱᱟᱦᱟᱪᱟᱨ ᱦᱩᱭᱩᱜ ᱠᱟᱱ ᱛᱟᱦᱮᱱᱟ, ᱟᱹᱫᱤᱵᱟᱹᱥᱤ ᱠᱚ ᱥᱟᱶ ᱡᱟᱦᱟᱸ ᱞᱮᱠᱟ ᱟᱠᱚᱣᱟᱜ ᱚᱛ ᱦᱟᱥᱟ ᱞᱩᱴ ᱨᱮᱭᱟᱜ ᱡᱟᱦᱟᱸ ᱜᱷᱚᱴᱚᱱᱟ ᱦᱩᱭᱩᱜ ᱠᱟᱱ ᱛᱟᱦᱮᱱᱟ, ᱱᱚᱣᱟ ᱠᱚ ᱵᱟᱵᱚᱛ ᱛᱮᱜᱮ ᱥᱩᱨᱭᱚ ᱱᱟᱨᱟᱭᱚᱱ ᱦᱟᱸᱥᱫᱟ ᱵᱟᱨ ᱵᱟᱨ ᱨᱚᱲ ᱨᱟᱠᱟᱵ ᱮᱫ ᱛᱟᱦᱮᱱᱟᱭ᱾ ᱢᱮᱱᱠᱷᱟᱱ ᱩᱱᱤᱭᱟᱜ ᱱᱚᱣᱟ ᱨᱚᱲ ᱛᱷᱤᱨ ᱞᱟᱹᱜᱤᱫ ᱛᱮᱜᱮ ᱩᱱᱤ ᱠᱚ ᱮᱱᱠᱟᱣᱩᱱᱴᱟᱨ ᱠᱟᱫᱮᱭᱟ ᱢᱮᱱᱛᱮ ᱟᱹᱫᱤᱵᱟᱹᱥᱤ ᱟᱹᱜᱩᱣᱟᱹᱱ ᱠᱚᱣᱟᱜ ᱚᱵᱷᱤᱡᱳᱜᱽ᱾ ᱫᱮᱠᱷᱤᱭᱮ, ᱛᱮᱦᱮᱧ ᱟᱹᱰᱤ ᱪᱤᱱᱛᱟᱹ ᱨᱮᱭᱟᱜ ᱵᱤᱥᱚᱭ ᱠᱟᱱᱟ᱾ ᱛᱮᱦᱮᱧ ᱚᱠᱟ ᱡᱮ ᱱᱩᱠᱩ ᱪᱷᱟᱹᱛᱤᱠ ᱡᱟᱹᱛ, ᱢᱤᱫᱴᱟᱝ ᱪᱷᱟᱹᱛᱤᱠ ᱵᱚᱱ ᱢᱮᱛᱟ ᱠᱚᱣᱟ, ᱱᱩᱠᱩ ᱡᱟᱹᱛ ᱛᱮᱦᱮᱧ ᱫᱚ ᱟᱠᱚ ᱚᱠᱟ ᱠᱚ ᱢᱮᱱ ᱡᱚᱝ ᱠᱟᱱᱟ ᱡᱮ ᱛᱮᱦᱮᱧ ᱫᱚ ᱟᱞᱮ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱞᱮ ᱵᱮᱱᱟᱜᱼᱟ᱾ ᱟᱨ ᱢᱮᱱ ᱠᱟᱱᱟ ᱡᱚᱛᱚ ᱠᱷᱚᱱ ᱱᱩᱠᱩ ᱠᱟᱱᱟ 2018 ᱨᱮᱱᱟᱜ ᱵᱤᱯᱚᱠᱥ ᱨᱮ ᱛᱤᱨᱮ ᱛᱟᱦᱮᱸ ᱠᱟᱱᱟ ᱱᱩᱭ ᱦᱮᱢᱚᱱᱛ ᱥᱚᱨᱮᱱ, ᱩᱱ ᱡᱚᱠᱷᱚᱱ ᱟᱵᱚᱨᱮᱱ 42ᱴᱤ ᱦᱚᱲ ᱵᱤᱫᱷᱟᱭᱚᱠ ᱟᱨ ᱵᱟᱨᱭᱟ ᱮᱢᱯᱤ, ᱩᱱᱠᱩᱣᱟᱜ ᱢᱤᱫᱴᱮᱱ ᱚᱱᱟ ᱞᱮᱴᱟᱨ ᱯᱮᱰ ᱨᱮ ᱪᱮᱫ ᱚᱞ ᱠᱟᱛᱮ ᱠᱚ ᱮᱢᱟ ᱠᱚᱣᱟ, ᱩᱱᱠᱩ ᱫᱚᱠᱚ ᱞᱟᱹᱭ ᱠᱮᱫᱟ ᱦᱟᱹᱨᱭᱟᱹᱲ ᱴᱟᱠᱟ ᱜᱮ ᱟᱞᱮ ᱚᱫᱷᱤᱠᱟᱨ ᱜᱮᱞᱮ ᱧᱟᱢ ᱠᱮᱫᱟ᱾ ᱩᱱ ᱠᱷᱚᱱ ᱜᱮ ᱩᱱᱠᱩᱣᱟᱜ ᱟᱥ ᱫᱷᱚᱨᱟᱣ ᱠᱟᱱᱟ᱾ ᱩᱱᱠᱩᱣᱟᱜ ᱟᱥ ᱫᱚ ᱩᱱ ᱠᱷᱚᱱ ᱜᱮ ᱫᱷᱚᱨᱟᱣ ᱮᱱᱟ, ᱛᱤᱨᱮ ᱟᱵᱚᱨᱮᱱ ᱞᱮᱞᱦᱟ ᱩᱱᱠᱩ ᱤᱭᱟᱹ ᱠᱚ ᱢᱮᱛᱟ ᱠᱚ, ᱵᱚᱞᱮ ᱩᱱᱠᱩ ᱟᱵᱚᱨᱮᱱ ᱵᱤᱫᱷᱟᱭᱚᱠ, ᱦᱚᱲ ᱵᱤᱫᱷᱟᱭᱚᱠ, ᱚᱱᱟ ᱨᱮᱱ ᱯᱟᱹᱦᱤᱞ ᱦᱚᱲ ᱢᱮᱛᱟᱜ ᱠᱟᱱᱟ ᱦᱮᱢᱚᱱᱛ ᱥᱚᱨᱮᱱ, ᱟᱭᱟᱜ ᱯᱮᱰ ᱨᱮ ᱚᱞ ᱠᱟᱛᱮ ᱥᱚᱢᱚᱨᱛᱷᱚᱱ ᱟᱫ ᱠᱚ ᱛᱟᱦᱮᱱᱟ, ᱵᱚᱞᱮ ᱠᱩᱲᱢᱤ ᱫᱚ ᱟᱹᱫᱤᱵᱟᱹᱥᱤ ᱠᱟᱱᱟ ᱠᱚ ᱟᱨ ᱟᱹᱫᱤᱵᱟᱹᱥᱤ ᱥᱩᱪᱤ ᱫᱚ ᱦᱩᱭᱩᱜ ᱞᱮᱠ ᱠᱟᱱᱟ᱾ ᱟᱨ ᱵᱟᱨᱭᱟ ᱮᱢᱯᱤ ᱠᱤᱱ ᱛᱟᱦᱮᱸ ᱠᱟᱱᱟ, ᱚᱱᱟ ᱤᱭᱟᱹᱛᱮ ᱱᱩᱠᱩ ᱫᱚ ᱛᱮᱦᱮᱧ ᱟᱥ ᱫᱷᱚᱨᱟᱣ ᱟᱫ ᱠᱚᱣᱟ᱾ ᱟᱨ ᱚᱱᱟ ᱞᱮᱠᱟᱛᱮᱢ ᱧᱮᱞ ᱞᱮᱠᱷᱟᱱ ᱛᱮᱦᱮᱧ ᱩᱱᱠᱩᱣᱟᱜ ᱢᱤᱫᱴᱮᱱ ᱟᱭᱢᱟ ᱨᱚᱠᱚᱢᱟᱜ, ᱴᱷᱤᱠ ᱜᱮᱭᱟ, ᱩᱱᱠᱩ ᱥᱚᱝᱵᱤᱫᱷᱟᱱ ᱚᱫᱷᱤᱠᱟᱨᱮ ᱮᱢᱟ ᱠᱚ ᱠᱟᱱᱟ ᱩᱱᱤ ᱞᱟᱹᱲᱦᱟᱹᱭ ᱞᱟᱹᱜᱤᱫ᱾ ᱟᱡ ᱰᱷᱮᱠᱟ ᱪᱩᱠᱩ, ᱪᱮᱠᱟ ᱪᱩᱠᱩ, ᱵᱟᱱᱫᱤ ᱫᱟᱱᱫᱤ ᱥᱚᱵ ᱪᱩᱠᱩ ᱩᱥᱠᱟ ᱚᱫᱷᱤᱠᱟᱨ ᱫᱮᱛᱟ ᱦᱟᱭ᱾ ᱞᱮᱠᱤᱱ ᱢᱤᱫᱴᱮᱱ ᱱᱚᱣᱟ ᱢᱮᱱᱚᱜᱚᱜ ᱠᱟᱱᱟ, ᱛᱤᱨᱮ ᱩᱱᱠᱩ ᱨᱮᱱ ᱯᱩᱨᱵᱚᱡᱽ ᱠᱚ ᱛᱟᱦᱮᱸ ᱠᱟᱱᱟ, ᱛᱤᱨᱮ ᱩᱱᱠᱩ ᱠᱚ ᱤᱭᱟᱹ ᱠᱟᱱᱟ, ᱛᱤᱨᱮ ᱚᱱᱟ ᱥᱮᱫᱟᱭ ᱟᱡᱟᱫ ᱵᱷᱟᱨᱚᱛ ᱨᱮ ᱯᱟᱹᱦᱤᱞ ᱡᱚᱱᱜᱚᱱᱟ ᱦᱩᱭᱩᱜ ᱠᱟᱱ ᱛᱟᱦᱮᱱᱟ, ᱥᱮᱱᱥᱟᱥ ᱦᱩᱭᱩᱜ ᱠᱟᱱ ᱛᱟᱦᱮᱱᱟ, ᱩᱱ ᱡᱚᱠᱷᱚᱱ ᱱᱩᱠᱩ ᱠᱚ ᱠᱩᱞᱤ ᱞᱮᱫ ᱠᱚᱣᱟ, ᱩᱱᱤ ᱠᱚ ᱤᱭᱟᱹ ᱛᱚ ᱵᱟᱭ ᱠᱩᱞᱤ ᱠᱟᱜ ᱠᱚ ᱥᱮ ᱠᱮᱫᱟ ᱫᱚ ᱵᱟᱝ, ᱩᱱ ᱡᱚᱠᱷᱚᱱ ᱠᱩᱞᱤ ᱞᱮᱫ ᱠᱚᱣᱟ᱾ ᱟᱫᱚ ᱠᱚ ᱱᱩᱠᱩ ᱠᱚ ᱢᱮᱱ ᱠᱮᱫᱟ ᱵᱚᱞᱮ, ᱪᱮᱫ ᱟᱯᱮ ᱱᱚᱰᱮ OBC ᱨᱮᱯᱮ ᱛᱟᱦᱮᱱᱟ ᱥᱮ ᱵᱚᱞᱮ ST ᱨᱮᱯᱮ ᱛᱟᱦᱮᱱᱟ? ᱟᱫᱚ ᱠᱚ ᱢᱮᱱᱫᱟ, ᱵᱟᱝ, ᱟᱞᱮ ᱫᱚ BC ᱨᱮᱜᱮ ᱞᱮ ᱛᱟᱦᱮᱱᱟ, BC ᱨᱮᱞᱮ ᱛᱟᱦᱮᱱᱟ᱾ ᱴᱷᱤᱠ ᱜᱮᱭᱟ, ᱪᱮᱫᱟᱜ ᱡᱮ ᱟᱞᱮ ᱫᱚ ᱱᱚᱣᱟ ᱤᱭᱟᱹ ᱛᱮᱞᱮ ᱛᱟᱦᱮᱱᱟ, ᱟᱞᱮ ᱫᱚ ᱪᱷᱚᱛᱨᱚᱯᱚᱛᱤ ᱥᱤᱵᱟᱡᱤ ᱢᱚᱦᱟᱨᱟᱡᱽ ᱨᱮᱱ ᱵᱚᱝᱥᱚᱡᱽ ᱠᱟᱱᱟᱞᱮ, ᱞᱚᱵ ᱠᱩᱥ ᱨᱮᱱ ᱵᱚᱝᱥᱚᱡᱽ ᱠᱟᱱᱟᱞᱮ᱾ ᱟᱞᱮ ᱩᱱᱟᱹᱜ ᱜᱷᱤᱱ ᱵᱤᱨᱤᱛᱟ ᱦᱚᱲ, ᱩᱱᱠᱩ ᱦᱚᱲ ᱚᱠᱚᱭ ᱫᱚ ᱱᱩᱠᱩ ᱠᱚ ᱵᱤᱨ ᱵᱩᱨᱩ ᱨᱮᱠᱚ ᱛᱟᱦᱮᱱ ᱠᱟᱱᱟ, ᱥᱟᱞᱟ ᱩᱱᱟᱹᱜ ᱜᱟᱱᱫᱟ ᱠᱚ ᱛᱟᱦᱮᱱ ᱠᱟᱱᱟ, ᱱᱩᱠᱩ ᱥᱟᱞᱟᱜ ᱟᱞᱮ ᱟᱹᱫᱤᱵᱟᱹᱥᱤ ᱫᱚ ᱵᱟᱞᱮ ᱵᱟᱱᱟᱜᱼᱟ᱾ ᱟᱨ ᱚᱱᱟ ᱛᱮᱜᱮ ᱫᱚ ᱱᱩᱠᱩ ᱥᱩᱪᱤ ᱠᱷᱚᱱ ᱠᱚ ᱤᱭᱟᱹ ᱞᱮᱱᱟ ᱮᱱᱛᱮ᱾ ᱟᱨ ᱛᱟᱦᱮᱸ ᱵᱟᱠᱚ ᱛᱟᱦᱮᱸ, ᱩᱱᱠᱩ ᱫᱚ ᱯᱟᱹᱦᱤᱞ ᱥᱩᱪᱤᱵᱟᱫ ᱦᱩᱭᱩᱜ ᱠᱟᱱ ᱛᱟᱦᱮᱱᱟ᱾ ᱱᱚᱣᱟ ᱫᱚ ᱵᱟᱝ ᱠᱟᱱᱟ ᱚᱱᱟ ᱠᱚ ᱚᱪᱚᱜᱮᱫ ᱠᱚ ᱛᱟᱦᱮᱱᱟ ᱩᱱᱠᱩ ᱫᱚ᱾ ᱩᱱᱠᱩ ᱫᱚ ᱥᱩᱪᱤᱵᱟᱫ ᱞᱟᱹᱜᱤᱫ ᱠᱚ ᱠᱩᱞᱤ ᱞᱮᱫ ᱠᱚᱣᱟ᱾ ᱞᱮᱠᱤᱱ ᱱᱚᱣᱟ ᱠᱟᱛᱷᱟ ᱩᱱᱠᱩ ᱨᱮᱱ ᱯᱩᱨᱠᱷᱟᱹ ᱠᱚ ᱢᱮᱱ ᱠᱮᱫᱟ, ᱩᱱᱠᱩ ᱨᱮᱱ ᱚᱠᱚᱭ ᱟᱵᱚᱨᱮᱱ ᱡᱮᱭᱥᱮ ᱫᱟᱭ ᱫᱟᱫᱟ ᱛᱟᱠᱚ, ᱫᱟᱫᱟ ᱦᱟᱲᱟᱢ ᱛᱟᱠᱚ, ᱡᱮ ᱫᱟᱫᱟ ᱛᱟᱠᱚ ᱛᱟᱦᱮᱱᱟ ᱚᱱᱠᱟ, ᱟᱵᱚ ᱩᱱᱠᱩ ᱦᱚᱸᱠᱚ ᱛᱟᱦᱮᱸ ᱠᱟᱱᱟ᱾ ᱛᱮᱦᱮᱧ ᱩᱱᱠᱩ ᱚᱠᱟ ᱠᱚ ᱵᱷᱳᱜ ᱫᱟ, ᱛᱮᱦᱮᱧ ᱫᱚ ᱱᱩᱠᱩᱣᱟᱜ ᱤᱭᱟᱹ ᱠᱟᱱᱟ, ᱪᱟᱦᱮ ᱩᱱᱠᱩ ᱟᱵᱚ ᱥᱩᱫᱮᱥ ᱢᱟᱦᱟᱛᱚ ᱦᱳᱠ, ᱭᱟ ᱛᱤᱱᱟᱹᱜ ᱢᱚᱦᱛᱚ ᱱᱮᱛᱟ ᱢᱮᱱᱟᱜ ᱠᱚᱣᱟ, ᱩᱱᱠᱩᱣᱟᱜ ᱛᱤᱱᱟᱹᱜ ᱥᱚᱢᱟᱡᱽᱫᱟᱨᱤ ᱧᱮᱞ ᱢᱮ, ᱱᱩᱠᱩ ᱫᱚ ᱵᱚᱞᱮ ᱟᱞᱮ ᱯᱟᱨᱴᱤ ᱫᱚ ᱟᱞᱟᱜᱽ ᱨᱮ ᱦᱮᱱᱟᱜ, ᱞᱮᱠᱤᱱ ᱱᱚᱣᱟ ᱫᱚ ᱥᱚᱢᱟᱡᱽ ᱜᱮ ᱞᱟᱹᱲᱦᱟᱹᱭ ᱠᱟᱱ ᱛᱟᱞᱮᱭᱟ᱾ ᱛᱮᱦᱮᱧ ᱟᱵᱚᱨᱮᱱ ᱦᱚᱲ ᱦᱚᱸ ᱚᱱᱠᱟ ᱜᱮ ᱦᱩᱫᱤᱥ ᱞᱮᱠ ᱠᱟᱱᱟ᱾ ᱛᱮᱦᱮᱧ ᱩᱱᱠᱩ ᱨᱮᱱ ᱧᱮᱞ ᱠᱚᱢ, ᱱᱤᱨᱢᱚᱞ ᱢᱚᱦᱛᱚ ᱩᱱ ᱢᱟᱨᱟᱝ MP, MLA ᱛᱟᱦᱮᱸ ᱠᱟᱱᱟ, ᱴᱮᱠᱞᱟᱞ ᱢᱚᱦᱛᱚᱭ ᱛᱟᱦᱮᱸ ᱠᱟᱱᱟ, ᱡᱚᱜᱚᱱᱱᱟᱛᱷ ᱢᱚᱦᱛᱚᱭ ᱛᱟᱦᱮᱸ ᱠᱟᱱᱟ, ᱟᱭᱢᱟ ᱢᱚᱦᱛᱚ ᱠᱩᱲᱢᱤ ᱱᱮᱛᱟ ᱠᱚ ᱛᱟᱦᱮᱸ ᱠᱟᱱᱟ᱾ ᱩᱱᱠᱩ ᱫᱚ ᱢᱤᱫ ᱫᱤᱱ ᱦᱚᱸ ᱱᱚᱣᱟ ᱠᱟᱛᱷᱟ ᱫᱚ ᱵᱟᱠᱚ ᱨᱚᱲ ᱨᱟᱠᱟᱵ ᱞᱮᱫᱟ ᱡᱮ ᱟᱞᱮ ᱫᱚ ᱟᱹᱫᱤᱵᱟᱹᱥᱤ ᱞᱮ ᱵᱟᱱᱟᱜᱼᱟ᱾ ᱩᱱᱠᱩ ᱠᱚ ᱵᱟᱲᱟᱭ ᱠᱟᱱ ᱛᱟᱦᱮᱱ ᱜᱮᱭᱟ, ᱟᱞᱮ ᱫᱚ ᱟᱞᱮ ᱨᱮᱱ ᱦᱟᱯᱲᱟᱢ ᱠᱚᱜᱮ ᱯᱟᱹᱦᱤᱞ ᱨᱮ ᱚᱱᱟ ᱠᱟᱞᱟ ᱤᱭᱟᱹ ᱫᱚᱠᱚ ᱦᱤᱲᱤᱧ ᱪᱟᱵᱟᱣ ᱟᱠᱟᱫ, ᱚᱱᱟ ᱫᱚ ᱟᱞᱮ ᱫᱚ ᱚᱱᱟ ᱠᱷᱚᱱ ᱞᱮ ᱚᱪᱚᱜ ᱪᱟᱵᱟᱣ ᱟᱠᱟᱱᱟ, ᱚᱱᱟ ᱨᱮᱱᱟᱜ ᱟᱞᱮᱭᱟᱜ ᱠᱳᱱᱳ ᱞᱮᱠᱷᱟ ᱨᱮᱜᱮ ᱵᱟᱹᱱᱩᱜ ᱞᱮᱭᱟ᱾ ᱛᱮᱦᱮᱧ ᱫᱚ ᱡᱳᱨ ᱡᱚᱵᱚᱨᱡᱚᱥᱛᱤ ᱱᱩᱠᱩ ᱫᱚ ᱢᱮᱛᱟᱜ ᱢᱮ ᱢᱤᱫ ᱞᱮᱠᱟᱛᱮᱢ ᱧᱮᱞ ᱞᱮᱠᱷᱟᱱ ᱢᱚᱦᱚᱞ ᱵᱟᱹᱲᱤᱡ᱾ ᱛᱮᱦᱮᱧ ᱚᱠᱟ ᱫᱚ ᱵᱷᱟᱭᱪᱟᱨᱟ ᱨᱮᱱᱟᱜ ᱠᱟᱛᱷᱟ ᱛᱟᱦᱮᱸ ᱠᱟᱱᱟ, ᱛᱮᱦᱮᱧ ᱚᱱᱟ ᱢᱚᱦᱚᱞ ᱵᱟᱹᱲᱤᱡ ᱨᱮᱱᱟᱜ ᱱᱩᱠᱩ ᱫᱚ ᱟᱹᱰᱤ ᱢᱟᱨᱟᱝ ᱠᱚ ᱯᱚᱱᱛᱷᱟ ᱟᱠᱟᱫ᱾ ᱟᱨ ᱱᱩᱭ ᱚᱠᱚᱭᱴᱟᱜ ᱱᱤᱛᱚᱜ ᱞᱟᱹᱭᱮᱫ ᱠᱟᱱ ᱛᱟᱹᱨᱩᱵ ᱥᱮ ᱛᱩᱭᱩ ᱥᱮ ᱜᱩᱰᱩ ᱥᱮ ᱪᱤᱞᱤ ᱪᱤᱞᱤ ᱨᱩᱸᱰᱟᱹ ᱪᱤᱞᱤ ᱞᱟᱹᱭᱮᱫ ᱠᱟᱱᱟ, ᱱᱩᱭ ᱚᱠᱟᱴᱟᱜ ᱮ ᱞᱟᱹᱭᱮᱫ ᱠᱟᱱᱟᱭ, ᱵᱚᱞᱮ ᱱᱚᱝᱠᱟ ᱞᱮᱠᱟ ᱟᱫᱷᱟᱨ ᱛᱮᱫᱚ ᱫᱮᱠᱷᱚ ᱵᱷᱤᱲ ᱜᱮ ᱟᱢ ᱩᱯᱟᱫᱷᱤ ᱡᱟᱦᱟᱱᱟᱜ ᱜᱮᱢ ᱮᱢ ᱫᱟᱲᱮᱭᱟᱜᱼᱟ, ᱡᱟᱦᱟᱱᱟᱜ ᱜᱮᱢ ᱢᱮᱱ ᱫᱟᱲᱮᱭᱟᱜᱼᱟ, ᱞᱮᱠᱤᱱ ᱟᱢ ᱢᱤᱫᱴᱮᱱ ᱥᱚᱝᱵᱤᱫᱷᱟᱱ ᱨᱮ ᱫᱩᱲᱩᱵ ᱠᱟᱛᱮ ᱦᱚᱲ ᱡᱩᱫᱤ ᱟᱢᱟᱜ ᱟᱞ ᱵᱟᱞ ᱱᱩᱠᱩ ᱦᱚᱲ ᱪᱮᱛᱟᱱ ᱨᱮ ᱵᱮᱭᱟᱱ, ᱟᱢ ᱧᱮᱞ ᱠᱟᱛᱮ ᱩᱱᱤ ᱥᱟᱢᱤ ᱥᱚᱨᱮᱱ ᱯᱨᱚᱛᱤ ᱪᱮᱫ ᱮ ᱨᱚᱲ ᱠᱟᱜᱼᱟ, ᱵᱟᱵᱩᱞᱟᱞ ᱢᱟᱨᱟᱱᱰᱤ ᱯᱨᱚᱛᱤ ᱪᱮᱫ ᱮ ᱨᱚᱲ ᱠᱟᱜᱼᱟ᱾ ᱛᱮᱦᱮᱧ ᱟᱵᱚᱨᱮᱱ ᱢᱤᱢᱤᱫ ᱜᱚᱴᱮᱡ ᱦᱚᱲ ᱠᱩᱲᱤ ᱜᱤᱫᱽᱨᱟᱹ ᱡᱩᱫᱤ ᱦᱚᱲ ᱠᱚᱲᱟ ᱡᱟᱦᱟᱱᱟᱜ ᱠᱚ ᱨᱚᱲ ᱮᱫᱟ, ᱩᱱᱠᱩ ᱪᱮᱫ ᱞᱮᱠᱟ ᱠᱚ ᱴᱨᱳᱞ ᱮᱫ ᱠᱚᱣᱟ᱾ ᱢᱟᱱᱮ ᱩᱱᱠᱩ ᱫᱚ ᱥᱚᱢᱟᱡᱽ ᱨᱮᱱᱟᱜ ᱚᱱᱠᱟ ᱜᱮ ᱢᱤᱫᱴᱮᱱ ᱥᱟᱝᱵᱤᱫᱷᱟᱱᱤᱠ ᱦᱚᱲ ᱱᱚᱝᱠᱟᱱᱟᱜ ᱥᱮ ᱵᱷᱟᱥᱟ, ᱥᱟᱹᱵᱤᱭᱟᱹ ᱠᱟᱛᱷᱟᱢ ᱨᱚᱲᱟ, ᱪᱤᱠᱟᱹᱛᱮᱢ ᱵᱩᱡᱷᱟᱹᱣ ᱫᱟᱲᱮᱭᱟᱜ ᱠᱟᱱᱟ ᱢᱤᱫᱴᱮᱱ ᱡᱚᱱᱯᱨᱚᱛᱤᱱᱤᱫᱷᱤ ᱠᱟᱱᱟ? ᱚᱱᱟ ᱤᱭᱟᱹᱛᱮ ᱛᱮᱦᱮᱧ ᱫᱚ ᱟᱞᱮᱭᱟᱜ ᱤᱭᱟᱹ ᱠᱟᱱᱟ ᱡᱮ ᱩᱱᱠᱩ ᱚᱠᱟ ᱢᱚᱱᱥᱩᱵᱟ ᱢᱮᱱᱟᱜ ᱛᱟᱠᱚᱣᱟ, ᱚᱱᱟ ᱡᱮᱢᱚᱱ ᱵᱟᱝ, ᱟᱞᱮ ᱥᱚᱝᱵᱤᱫᱷᱟᱱ ᱚᱫᱷᱤᱠᱟᱨ ᱮ ᱮᱢ ᱠᱟᱜ ᱵᱚᱱᱟ, ᱟᱵᱚᱣᱟᱜ ᱞᱟᱹᱲᱦᱟᱹᱭ ᱚᱱᱟ ᱵᱤᱨᱳᱫᱷ ᱨᱮᱱᱟᱜ ᱚᱫᱷᱤᱠᱟᱨ ᱮ ᱮᱢ ᱠᱟᱜ ᱵᱚᱱᱟ, ᱩᱱᱠᱩ ᱡᱩᱫᱤ ᱢᱟᱝ ᱨᱮᱱᱟᱜ ᱚᱫᱷᱤᱠᱟᱨ ᱮ ᱮᱢ ᱠᱟᱜ ᱠᱚᱣᱟ, ᱟᱵᱚᱣᱟᱜ ᱵᱤᱨᱳᱫᱷ ᱨᱮᱱᱟᱜ ᱚᱫᱷᱤᱠᱟᱨ ᱮ ᱮᱢ ᱠᱟᱜ ᱵᱚᱱᱟ᱾ ᱟᱫᱚ ᱚᱱᱟ ᱤᱭᱟᱹᱛᱮ ᱟᱞᱮ ᱫᱚ ᱚᱱᱟ ᱵᱤᱨᱳᱫᱷ ᱨᱮ ᱛᱮᱦᱮᱧ ᱡᱚᱱ ᱟᱠᱨᱳᱥ ᱢᱟᱦᱟ ᱨᱮᱞᱤ ᱢᱟᱫᱽᱫᱷᱚᱢ ᱛᱮ ᱱᱚᱰᱮᱱᱤᱡ ᱚᱱᱩᱢᱚᱱᱰᱚᱞ ᱢᱚᱫᱷᱩᱯᱩᱨ ᱨᱮᱱ ᱚᱱᱩᱢᱚᱱᱰᱚᱞ ᱯᱚᱫᱟᱫᱷᱤᱠᱟᱨᱤ DM ᱞᱮ ᱮᱢᱟᱣᱟᱫᱮᱭᱟ, ᱨᱟᱡᱽ ᱥᱚᱨᱠᱟᱨ, ᱡᱮᱥᱮ ᱠᱮᱱᱫᱨᱚ ᱥᱚᱨᱠᱟᱨ, ᱡᱮᱢᱚᱱ ᱱᱩᱠᱩ ᱚᱱᱟ ST ᱤᱭᱟᱹ ᱥᱩᱪᱤ ᱨᱮ ᱟᱞᱚᱢ ᱥᱩᱪᱤᱵᱚᱫᱽ ᱠᱚ, ᱱᱤᱭᱟᱹᱴᱟᱜ ᱚᱠᱟ ᱥᱮᱱᱥᱟᱥ ᱦᱟᱸᱜ ᱦᱩᱭᱩᱜᱼᱟ ᱱᱤᱛᱚᱜ, ᱚᱠᱟᱴᱟᱜ ᱛᱟᱦᱮᱸ ᱠᱟᱱᱟ 29 ᱨᱮᱱᱟᱜ ᱥᱮᱱᱥᱟᱥ, 11 ᱨᱮᱱᱟᱜ ᱦᱚᱸ ᱵᱟᱝ ᱦᱩᱭ ᱞᱮᱱᱟ, 21 ᱨᱮᱱᱟᱜ ᱵᱟᱝ ᱦᱩᱭ ᱞᱮᱱᱟ, ᱱᱤᱭᱟᱹ 31 ᱨᱮ ᱦᱩᱭᱩᱜ ᱠᱷᱟᱱ ᱱᱚᱣᱟ ᱥᱮᱱᱥᱟᱥ ᱨᱮᱦᱚᱸ ᱡᱮᱢᱚᱱ ᱱᱩᱠᱩ ᱵᱟᱠᱚ ᱥᱟᱢᱤᱞᱚᱜ, ᱱᱚᱣᱟ ᱵᱤᱨᱳᱫᱷ᱾ ᱟᱨ ᱚᱱᱟ ᱥᱟᱶ ᱥᱟᱶᱛᱮ ᱢᱤᱫᱴᱮᱱ ᱟᱨ ᱞᱮ ᱤᱭᱟᱹ ᱟᱠᱟᱫ, ᱡᱟᱦᱟᱸ ᱫᱚ ᱥᱩᱨᱭᱚ ᱱᱟᱨᱟᱭᱚᱱ ᱦᱟᱸᱥᱫᱟ, ᱚᱠᱚᱭ ᱫᱚ ᱜᱚᱰᱰᱟ ᱯᱩᱞᱤᱥ ᱯᱨᱚᱥᱟᱥᱚᱱ ᱯᱷᱟᱨᱡᱤ ᱮᱱᱠᱟᱣᱩᱱᱴᱟᱨ ᱠᱚ ᱜᱚᱡ ᱠᱮᱫᱮᱭᱟ, ᱱᱤᱛᱚᱜ ᱢᱟ ᱥᱟᱯᱷᱟ ᱥᱟᱹᱯᱷᱤ ᱧᱮᱞᱚᱜ ᱠᱟᱱᱟ ᱠᱚ ᱡᱮᱨᱮ ᱜᱚᱡ ᱠᱟᱫᱮᱭᱟ᱾ ᱡᱟᱦᱟᱸᱭ ᱫᱚ ᱢᱤᱫᱴᱮᱱ ᱱᱚᱰᱮᱱᱟᱜ ᱠᱚᱭᱞᱟ ᱠᱷᱟᱫᱟᱱ, ᱚᱠᱟ ᱫᱚ ᱱᱤᱛᱚᱜ ᱠᱳᱞ ᱢᱟᱭᱤᱱᱥ ᱢᱮᱱᱟᱜᱼᱟ᱾ ᱟᱪᱪᱷᱟ, ᱱᱚᱣᱟ ᱨᱮ ᱡᱟᱦᱟᱸ ᱥᱟᱦᱮᱵᱽᱜᱚᱸᱡᱽ ᱨᱮᱱ ᱡᱟᱦᱟᱸ ᱥᱟᱝᱥᱚᱫ ᱢᱮᱱᱟᱜ ᱠᱟᱱᱟᱭ ᱦᱟᱸᱜ, ᱩᱱᱤ ᱦᱟᱸᱜ ᱢᱮᱱᱫᱟ ᱠᱤ ᱱᱩᱭ ᱫᱚ ᱠᱨᱤᱢᱤᱱᱟᱞ ᱜᱮ ᱡᱟᱦᱟᱸ ᱛᱟᱦᱮᱸ ᱞᱮᱱᱟ, ᱚᱱᱟ ᱠᱷᱟᱹᱛᱤᱨ ᱛᱮ ᱱᱚᱣᱟ ᱫᱚ ᱦᱟᱸᱜ ᱠᱚ ᱱᱚᱝᱠᱟ ᱠᱮᱫᱮᱭᱟ ᱦᱟᱸᱜ᱾ ᱟᱪᱪᱷᱟ, ᱴᱷᱤᱠ ᱜᱮᱭᱟ, ᱤᱧ ᱢᱮᱱᱫᱟ ᱠᱨᱤᱢᱤᱱᱟᱞ ᱛᱟᱦᱮᱸ ᱠᱟᱱᱟ, ᱚᱱᱟ ᱨᱮᱱᱟᱜ ᱚᱫᱷᱤᱠᱟᱨ ᱫᱚ ᱚᱠᱚᱭ ᱮᱢᱟᱭ ᱠᱟᱱᱟ? ᱩᱱᱤᱭᱟᱜ ᱡᱩᱫᱤ, ᱤᱧ ᱡᱩᱫᱤᱧ ᱠᱨᱤᱢᱤᱱᱟᱞ ᱠᱟᱱ ᱠᱷᱟᱱ, ᱛᱚ ᱯᱩᱞᱤᱥᱟᱜ ᱠᱟᱹᱢᱤ ᱠᱟᱱᱟ ᱤᱧ ᱮᱨᱮᱥᱴᱤᱝ ᱤᱧ, ᱤᱧ ᱤᱭᱟᱹ ᱠᱟᱛᱮ ᱠᱳᱨᱴ ᱨᱮ ᱦᱟᱹᱡᱤᱨᱤᱧ, ᱥᱮᱞᱮᱱᱰᱟᱨᱤᱧ, ᱟᱨ ᱚᱱᱟ ᱠᱳᱨᱴ ᱠᱷᱚᱱ ᱡᱮᱞ ᱠᱩᱞᱤᱧ᱾ ᱥᱟᱡᱟ ᱫᱚ ᱚᱠᱚᱭ ᱤᱢᱟᱹᱧᱟ? ᱠᱳᱨᱴ᱾ ᱯᱩᱞᱤᱥᱟᱜ ᱚᱫᱷᱤᱠᱟᱨ ᱢᱮᱱᱟᱜᱼᱟ ᱡᱮ ᱟᱢ ᱵᱤᱱᱟᱹ ᱤᱭᱟᱹ ᱦᱚᱲᱮᱢ ᱛᱩᱧ ᱜᱚᱡᱮᱭᱟ? ᱟᱨ ᱩᱱᱤ ᱢᱟ ᱮᱛᱮ ᱱᱤᱛᱚᱜ ᱠᱳᱨᱴ ᱨᱮ ᱞᱟᱹᱞᱟᱹᱭ ᱠᱟᱱᱟ, ᱦᱟᱭ ᱠᱳᱨᱴ ᱨᱮ ᱞᱟᱹᱞᱟᱹᱭ ᱠᱟᱱᱟ᱾ ᱦᱚᱞᱟ ᱢᱟᱦᱫᱮᱨ ᱨᱮᱱᱟᱜ ᱰᱤᱥᱤᱡᱚᱱ ᱵᱚᱱ ᱧᱮᱞ ᱠᱟᱫ ᱛᱟᱭᱟ, ᱩᱱᱤᱭᱟᱜ ᱢᱤᱫᱴᱮᱱ ᱛᱤᱱᱟᱹᱜ ᱠᱮᱥ ᱛᱟᱦᱮᱸ ᱠᱟᱱᱟ, ᱥᱟᱱᱟᱢ ᱠᱮᱥ ᱨᱮ ᱵᱟᱹᱨᱤ ᱠᱟᱱᱟ, ᱥᱟᱱᱟᱢ ᱠᱮᱥ ᱨᱮ ᱵᱟᱹᱨᱤ ᱠᱟᱱᱟ᱾ ᱱᱤᱛᱚᱜ ᱚᱠᱟ ᱮᱱᱠᱟᱣᱩᱱᱴᱟᱨ ᱦᱩᱭ ᱠᱟᱱᱟ, ᱢᱤᱫᱴᱮᱱ ᱠᱮᱥ ᱨᱮ ᱩᱱᱤᱭᱟᱜ ᱵᱟᱝ ᱛᱟᱦᱮᱸ ᱠᱟᱱᱟ᱾ ᱟᱨ ᱩᱱᱤ ᱦᱚᱲ ᱟᱵᱚ ᱠᱚ ᱤᱭᱟᱹ ᱞᱮᱠᱟ ᱠᱨᱮᱱ ᱜᱚᱡ ᱠᱮᱫᱮᱭᱟ ᱛᱟᱭᱱᱚᱢ ᱛᱮ᱾ ᱚᱱᱟ ᱫᱚ ᱩᱱᱠᱩ ᱫᱚ, ᱩᱱᱠᱩ ᱚᱠᱚᱭᱴᱟᱜ MP ᱢᱮᱱᱟᱜ ᱠᱟᱱ ᱱᱤᱛᱚᱜ ᱨᱟᱡᱽᱢᱚᱦᱚᱞ ᱨᱮᱱ MP, ᱟᱨ ᱛᱤᱱᱟᱹᱜ ᱵᱤᱫᱷᱟᱭᱚᱠ ᱟᱵᱚᱨᱮᱱ ᱟᱹᱫᱤᱵᱟᱹᱥᱤ ᱵᱤᱫᱷᱟᱭᱚᱠ ᱠᱚ ᱢᱮᱱᱟᱜ ᱠᱟᱱ, ᱩᱱᱠᱩ ᱫᱚ ᱚᱠᱚᱭ UP ᱠᱚ ᱵᱤᱦᱟᱨ ᱠᱷᱚᱱ ᱦᱮᱡ ᱠᱟᱱ, ᱩᱱᱠᱩ ᱨᱮᱱ ᱪᱟᱢᱪᱟ, ᱦᱮᱢᱚᱱᱛ ᱥᱚᱨᱮᱱ ᱚᱠᱚᱭ ᱠᱚ ᱞᱟᱹᱭᱮᱫ ᱠᱟᱱᱟ, ᱥᱩᱯᱟᱨ CM ᱞᱟᱹᱭᱮᱫ ᱠᱟᱱ, ᱩᱱᱤ ᱨᱮᱱ ᱚᱠᱚᱭ ᱜᱩᱨᱠᱟ ᱠᱟᱱᱟ, ᱩᱱᱠᱩ ᱵᱟᱲᱟᱭᱟ ᱱᱩᱭ ᱮᱜᱮᱱᱥᱴ ᱵᱚᱱ ᱨᱚᱲ ᱞᱮᱠᱷᱟᱡ ᱟᱵᱚ ᱴᱤᱠᱤᱴ ᱵᱟᱵᱚᱱ ᱯᱟᱲᱟᱜᱼᱟ᱾ ᱚᱱᱟ ᱵᱚᱛᱚᱨ ᱛᱮ ᱱᱟᱛ ᱠᱚ ᱩᱱᱠᱩ ᱞᱟᱦᱟ ᱫᱚ, ᱩᱱᱠᱩ ᱫᱚ ᱡᱟᱹᱛ ᱯᱨᱚᱛᱤ ᱫᱩᱞᱟᱹᱲ ᱫᱚ ᱵᱟᱹᱱᱩᱜ ᱛᱟᱠᱚᱣᱟ᱾ ᱧᱮᱞᱮ ᱢᱮ, ᱩᱱᱤ ᱚᱠᱟᱨᱮᱱ ᱢᱤᱫᱴᱮᱱ ᱚᱱᱟ ᱯᱩᱨᱱᱤᱭᱟ ᱠᱟᱴᱤᱭᱟᱨ ᱨᱮᱱ ᱦᱚᱲ, ᱩᱱᱤ ᱞᱟᱹᱜᱤᱫ ᱩᱱᱤ ᱠᱚ ᱞᱟᱞᱟ ᱞᱟᱹᱞᱤ ᱠᱟᱱᱟ᱾ ᱩᱱᱤ ᱠᱷᱟᱹᱛᱤᱨ ᱛᱮ ᱱᱚᱣᱟ ᱠᱚ ᱵᱟᱲᱟᱭ ᱠᱟᱱ ᱜᱮᱭᱟ ᱠᱚ᱾ ᱥᱩᱨᱭᱟ ᱫᱚ ᱵᱮᱜᱩᱱᱟ ᱦᱚᱲᱮ ᱛᱟᱦᱮᱸ ᱠᱟᱱᱟ, ᱩᱱᱤ ᱫᱚ ᱱᱤᱭᱟᱹ ᱜᱮ ᱟᱣᱟᱡᱮ ᱛᱟᱦᱮᱱᱟ, ᱚᱸᱰᱮ ᱠᱷᱚᱱᱟᱜ ᱢᱟᱭᱤᱱᱥ ᱠᱳᱢᱯᱟᱱᱤ ᱢᱮᱛᱟ ᱠᱮᱫᱟ ᱱᱚᱰᱮᱱ ᱦᱚᱲ ᱞᱟᱹᱜᱤᱫ, ᱱᱚᱰᱮᱱ ᱠᱚ ᱯᱟᱹᱦᱲᱤᱭᱟ, ᱟᱹᱫᱤᱵᱟᱹᱥᱤ ᱢᱩᱞᱵᱟᱹᱥᱤ ᱞᱟᱹᱜᱤᱫ ᱱᱚᱰᱮᱱᱟᱜ ᱡᱮᱢᱚᱱ ᱢᱮᱰᱤᱠᱮᱞ ᱠᱚᱞᱮᱡᱽ ᱦᱩᱭᱩᱜ ᱞᱮᱠ ᱠᱟᱱᱟ, ᱢᱚᱡᱽ ᱛᱮ ᱤᱞᱟᱡᱽ ᱦᱩᱭᱩᱜ ᱞᱮᱠᱟ, ᱦᱚᱥᱯᱤᱴᱟᱞ ᱦᱩᱭᱩᱜ ᱞᱮᱠ ᱠᱟᱱᱟ, ᱤᱧᱡᱤᱱᱤᱭᱟᱨᱤᱝ ᱠᱚᱞᱮᱡᱽ ᱦᱩᱭᱩᱜ ᱞᱮᱠ ᱠᱟᱱᱟ, ᱥᱮ ᱱᱚᱰᱮᱱᱟᱜ ᱰᱤᱜᱽᱨᱤ ᱠᱚᱞᱮᱡᱽ ᱦᱩᱭᱩᱜ ᱞᱮᱠ ᱠᱟᱱᱟ, ᱱᱚᱰᱮᱱᱟᱜ ᱭᱟᱛᱟᱭᱟᱛ ᱥᱟᱵᱟᱫᱷᱟᱱ ᱦᱩᱭᱩᱜ ᱠᱟᱱᱟ, ᱫᱟᱜ ᱢᱚᱡᱽ ᱛᱮ ᱦᱩᱭᱩᱜ ᱠᱟᱱᱟ, ᱱᱚᱰᱮᱱ ᱠᱚ ᱦᱚᱲ ᱡᱟᱭᱜᱟ ᱠᱚ ᱮᱢ ᱠᱟᱜ ᱢᱮᱭᱟ, ᱱᱚᱰᱮ ᱠᱚᱭᱞᱟᱢ ᱤᱫᱤᱭᱮᱫᱟ, ᱪᱮᱫ ᱚᱱᱟ ᱨᱚᱲ ᱜᱮ ᱩᱱᱤᱭᱟᱜ ᱜᱩᱱᱟ ᱫᱚ? ᱩᱱᱠᱩ ᱚᱠᱚᱭ ᱨᱮᱸᱜᱮᱡ ᱜᱤᱫᱽᱨᱟᱹ 350, ᱚᱠᱚᱭ ᱴᱩᱣᱟᱹᱨ ᱜᱤᱫᱽᱨᱟᱹᱭ ᱯᱟᱲᱦᱟᱣ ᱦᱚᱪᱚᱭᱮᱫ ᱠᱚ, ᱚᱱᱟ ᱜᱮᱛᱚ ᱩᱱᱤᱭᱟᱜ ᱜᱩᱱᱟ ᱫᱚ᱾ ᱟᱭᱢᱟ ᱵᱷᱤᱰᱤᱭᱳ ᱵᱚᱱ ᱧᱮᱞ ᱠᱟᱜ ᱛᱟᱭᱟ᱾ ᱟᱨ ᱡᱩᱫᱤ ᱜᱟᱹᱞᱛᱤ ᱠᱟᱜ ᱠᱷᱟᱡ ᱫᱚ ᱵᱷᱟᱭ ᱠᱳᱨᱴ ᱥᱟᱡᱟᱭ ᱮᱢᱟᱭ ᱛᱚ, ᱠᱳᱨᱴ ᱥᱟᱡᱟᱭ ᱮᱢᱟᱭ ᱛᱚ, ᱟᱢ ᱟᱨ ᱤᱧ ᱫᱚ ᱵᱟᱞᱟᱝ ᱮᱢ ᱫᱟᱲᱮᱭᱟᱭᱟ᱾ ᱩᱱᱤ ᱫᱚ ᱢᱟᱝ ᱪᱮᱫ ᱠᱟᱱᱟ? ᱱᱚᱣᱟ ᱢᱟᱱᱮ ᱱᱚᱣᱟ ᱵᱟᱝ ᱠᱟᱱ ᱜᱮᱭᱟ᱾ ᱟᱞᱮ ᱫᱚ ᱱᱚᱣᱟ ᱨᱮ ᱱᱤᱥᱯᱮᱠᱴ ᱚᱠᱟ ᱫᱚ ᱟᱡ ᱨᱟᱡᱽ ᱥᱚᱨᱠᱟᱨ ᱚᱠᱟ ᱚᱱᱩᱥᱚᱝᱥᱟ ᱚᱠᱟ CID ᱨᱮᱱᱟᱜ, CID ᱫᱚ ᱚᱱᱠᱟ ᱠᱚ ᱟᱠᱚᱨᱮ ᱟᱡ ᱨᱮᱱ ᱦᱚᱲ ᱠᱟᱱᱟ ᱠᱚ᱾ ᱚᱱᱟ ᱤᱭᱟᱹᱛᱮ CBI ᱡᱟᱸᱪ ᱵᱟᱝ ᱦᱩᱭᱩᱜ ᱠᱟᱱᱟ᱾ CBI ᱡᱮᱢᱚᱱ ᱦᱮᱱᱰ ᱳᱵᱷᱟᱨ ᱚᱱᱟ ᱠᱮᱥ ᱟᱨ ᱫᱩᱫᱷ ᱠᱟ ᱫᱩᱫᱷ ᱯᱟᱱᱤ ᱠᱟ ᱯᱟᱱᱤ ᱦᱩᱭᱩᱜ ᱞᱮᱠ ᱠᱟᱱᱟ᱾ ᱟᱨ ᱚᱱᱟ ᱥᱮ ᱥᱚᱢᱵᱚᱱᱫᱷᱤᱛ ᱛᱤᱱᱟᱹᱜ DC, SP, ᱫᱟᱨᱳᱜᱟ, DSP ᱢᱮᱱᱟᱜ ᱠᱚᱣᱟ, ᱡᱩᱫᱤ ᱚᱱᱟ ᱨᱮ ᱥᱚᱢᱢᱤᱞᱤᱛ ᱢᱮᱱᱟᱜ ᱠᱚ, ᱟᱨ ᱥᱟᱶ ᱥᱟᱶᱛᱮ ᱩᱱᱤ ᱵᱮᱥᱨᱟ ᱦᱚᱸᱠᱚ ᱤᱭᱟᱹ ᱠᱟᱫᱮᱭᱟ, ᱠᱳᱨᱴ ᱱᱤᱛᱚᱜ ᱱᱳᱴᱤᱥ ᱠᱟᱫᱮᱭᱟ, ᱩᱱᱠᱩ ᱠᱚ ᱱᱚᱰᱮ ᱠᱷᱚᱱ ᱚᱱᱠᱟᱱ ᱯᱚᱫᱟᱫᱷᱤᱠᱟᱨᱤ ᱡᱮᱢᱚᱱ ᱱᱚᱠᱨᱤ ᱠᱷᱚᱱ ᱵᱟᱨᱠᱷᱟᱥ ᱠᱚ ᱱᱤᱭᱟᱹ ᱢᱟᱝ ᱞᱟᱹᱜᱤᱫ ᱜᱮ ᱛᱮᱦᱮᱧ ᱥᱟᱱᱛᱟᱞ ᱯᱟᱨᱜᱟᱱᱟ ᱥᱚᱢᱚᱱᱵᱚᱭ ᱥᱚᱢᱤᱛᱤ ᱫᱚ ᱛᱮᱦᱮᱧ ᱚᱱᱩᱢᱚᱱᱰᱚᱞ ᱯᱚᱫᱟᱫᱷᱤᱠᱟᱨᱤ ᱢᱚᱫᱷᱩᱯᱩᱨ ᱢᱟᱫᱽᱫᱷᱚᱢ ᱛᱮ ᱩᱱᱤ ᱢᱟᱝ ᱮ ᱫᱚᱦᱚᱭᱮᱫᱟ᱾ ᱡᱩᱫᱤ ᱵᱟᱭ ᱤᱭᱟᱹ ᱠᱟᱱᱟ, ᱦᱤᱡᱩᱜ ᱠᱟᱱ ᱟᱨᱦᱚᱸ ᱫᱚᱦᱲᱟ ᱦᱩᱞᱮ ᱟᱜᱟᱪᱟ᱾ ᱟᱨ ᱚᱱᱟ ᱨᱮ ᱡᱤᱢᱢᱮᱫᱟᱨᱤ ᱫᱚ ᱟᱵᱚᱨᱮᱱ ᱨᱟᱡᱽ ᱥᱚᱨᱠᱟᱨ ᱦᱮᱢᱚᱱᱛ ᱥᱚᱨᱮᱱ ᱟᱨ ᱱᱚᱰᱮᱱᱟᱜ ᱛᱤᱱᱟᱹᱜ ᱠᱷᱟᱱᱤᱡᱽ ᱥᱚᱢᱯᱚᱫᱟ ᱢᱮᱱᱟᱜᱼᱟ, ᱚᱱᱟ ᱠᱚᱫᱚ ᱵᱟᱞᱮ ᱥᱮᱱ ᱦᱚᱪᱚᱣᱟᱜᱼᱟ᱾ ᱱᱚᱣᱟ ᱡᱟᱦᱟᱸ ᱡᱚᱱ ᱟᱠᱨᱳᱥ ᱨᱮᱞᱤ ᱠᱚ ᱥᱟᱯᱲᱟᱣ ᱟᱠᱟᱫ ᱛᱟᱦᱮᱱᱟ, ᱱᱚᱣᱟ ᱨᱮ ᱥᱮᱴᱮᱨ ᱠᱟᱱ ᱛᱟᱦᱮᱱᱟ ᱠᱚ ᱡᱷᱟᱲᱠᱷᱚᱸᱰ ᱠᱨᱟᱱᱛᱤ ᱥᱮᱱᱟ ᱨᱮᱱ ᱠᱮᱱᱫᱨᱤᱭᱚ ᱚᱫᱷᱭᱚᱠᱥ ᱚᱢᱚᱨ ᱢᱟᱨᱟᱱᱰᱤ, ᱟᱹᱫᱤᱵᱟᱹᱥᱤ ᱠᱳᱞ ᱥᱚᱢᱟᱡᱽ ᱨᱮᱱ ᱠᱮᱱᱫᱨᱤᱭᱚ ᱥᱚᱪᱤᱵᱽ ᱯᱨᱚᱵᱷᱩ ᱠᱳᱞ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱢᱤᱱᱤ ᱢᱩᱨᱢᱩ, ᱡᱷᱟᱲᱠᱷᱚᱸᱰ ᱠᱨᱟᱱᱛᱤ ᱥᱮᱱᱟ ᱨᱮᱱ ᱠᱮᱱᱫᱨᱤᱭᱚ ᱥᱚᱪᱤᱵᱽ ᱱᱤᱠᱷᱤᱞ ᱢᱩᱨᱢᱩ, ᱯᱟᱹᱴᱷᱩᱣᱟᱹ ᱟᱹᱜᱩᱣᱟᱹᱱ ᱥᱭᱟᱢ ᱫᱮᱵ ᱦᱮᱢᱵᱨᱚᱢ, ᱫᱮᱥ ᱢᱟᱹᱡᱷᱤ ᱯᱟᱨᱜᱟᱱᱟ ᱵᱟᱹᱭᱥᱤ ᱠᱷᱚᱱ ᱡᱚᱜᱽᱫᱤᱥ ᱢᱩᱨᱢᱩ, ᱥᱟᱶᱛᱟ ᱥᱩᱥᱟᱹᱨᱤᱭᱟᱹ ᱟᱠᱷᱲᱟ ᱠᱷᱚᱱᱟᱜ ᱥᱮᱴᱮᱨ ᱠᱟᱱ ᱛᱟᱦᱮᱱᱟᱭ ᱢᱚᱝᱜᱚᱞ ᱥᱚᱨᱮᱱ, ᱥᱟᱶ ᱥᱟᱶᱛᱮ ᱟᱨᱦᱚᱸ ᱟᱹᱰᱤ ᱜᱟᱱ ᱟᱹᱫᱤᱵᱟᱹᱥᱤ ᱟᱹᱜᱩᱣᱟᱹᱱ ᱠᱚ᱾ ᱱᱩᱠᱩ ᱟᱹᱜᱩᱣᱟᱹᱱ ᱠᱚᱣᱟᱜ ᱢᱤᱫᱴᱟᱝ ᱜᱮ ᱫᱟᱹᱵᱤ ᱠᱟᱱ ᱛᱟᱠᱚᱣᱟ ᱡᱮ ᱥᱩᱨᱭᱚ ᱱᱟᱨᱟᱭᱚᱱ ᱦᱟᱸᱥᱫᱟᱣᱟᱜ ᱡᱟᱦᱟᱸ ᱮᱱᱠᱟᱣᱩᱱᱴᱟᱨ ᱦᱩᱭ ᱠᱟᱱᱟ, ᱱᱚᱣᱟ CBI ᱡᱟᱸᱪ ᱦᱩᱭᱩᱜ ᱢᱟ, ᱥᱟᱶ ᱥᱟᱶᱛᱮ ᱱᱤᱛ ᱡᱟᱦᱟᱸ ᱠᱩᱲᱢᱤ ᱥᱚᱢᱟᱡᱽ ᱨᱮᱱ ᱦᱚᱲ ᱠᱚ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ ᱟᱨ ᱟᱠᱚ ᱨᱳᱰ ᱨᱮ ᱯᱷᱮᱰ ᱠᱟᱛᱮ ᱠᱚ ᱦᱩᱞᱥᱟᱹᱭᱮᱫ ᱠᱟᱱᱟ, ᱱᱚᱣᱟ ᱡᱟᱛᱮ ᱥᱚᱨᱠᱟᱨ ᱟᱞᱚᱭ ᱢᱮᱫ ᱞᱩᱛᱩᱨᱟᱜ ᱢᱟᱭ ᱟᱨ ᱩᱱᱠᱩ ᱡᱟᱛᱮ ᱟᱹᱫᱤᱵᱟᱹᱥᱤ ᱨᱮ ᱟᱞᱚ ᱠᱚ ᱥᱮᱞᱮᱫ ᱠᱚᱢᱟ᱾ ᱥᱮᱞᱮᱫ ᱞᱮᱠᱷᱟᱱ ᱫᱟᱨᱟᱭ ᱠᱟᱱ ᱚᱠᱛᱚ ᱨᱮ ᱡᱷᱟᱲᱠᱷᱚᱸᱰ ᱯᱚᱱᱚᱛ ᱨᱮ ᱢᱟᱨᱟᱝ ᱦᱩᱞᱥᱟᱹᱭ ᱦᱩᱭᱩᱜᱼᱟ᱾ ᱡᱟᱦᱟᱸ ᱵᱚᱱ ᱧᱮᱞ ᱠᱮᱫ ᱛᱤᱦᱤᱧ ᱢᱚᱫᱷᱩᱯᱩᱨ ᱨᱮ ᱡᱟᱦᱟᱸ ᱚᱱᱩᱢᱚᱱᱰᱚᱞ ᱯᱚᱫᱟᱫᱷᱤᱠᱟᱨᱤ ᱨᱮ ᱡᱟᱦᱟᱸ ᱪᱤᱴᱷᱤ ᱥᱟᱠᱟᱢ ᱠᱚ ᱫᱟᱹᱠᱷᱤᱞ ᱠᱮᱫ, ᱱᱚᱣᱟ ᱫᱚ ᱱᱤᱭᱟᱹ ᱠᱟᱱ ᱜᱮᱭᱟ ᱠᱤ ᱡᱟᱦᱟᱸ ᱯᱩᱨᱟᱹ ᱡᱷᱟᱲᱠᱷᱚᱸᱰ ᱯᱨᱚᱫᱮᱥ ᱨᱮ ᱡᱟᱦᱟᱸ ᱵᱚᱱ ᱧᱮᱞ ᱠᱮᱜᱼᱟ ᱠᱩᱲᱢᱤ ᱵᱷᱟᱨᱥᱮᱥ ᱟᱹᱫᱤᱵᱟᱹᱥᱤ, ᱟᱹᱫᱤᱵᱟᱹᱥᱤ ᱦᱚᱸ ᱟᱠᱚᱣᱟᱜ ᱢᱟᱝ ᱠᱟᱱᱟ ᱠᱤ ᱟᱞᱮ ST ᱨᱮ ᱡᱮᱢᱚᱱ ᱱᱩᱠᱩ ᱠᱩᱲᱢᱤ ᱵᱟᱠᱚ ᱥᱟᱢᱤᱞᱚᱜ, ᱟᱨ ᱠᱩᱲᱢᱤᱭᱟᱜ ᱡᱟᱦᱟᱸ ᱫᱟᱹᱵᱤ ᱠᱟᱱᱟ ᱠᱤ ᱩᱱᱠᱩ ᱡᱟᱦᱟᱸ ᱟᱡᱟᱫᱤ ᱠᱷᱚᱱ ᱞᱟᱦᱟ 1951 52 ᱠᱷᱚᱱ ᱞᱟᱦᱟ ᱡᱟᱦᱟᱸ ᱩᱱᱠᱩ ᱥᱩᱪᱤᱵᱟᱫ ᱠᱚ ᱛᱟᱦᱮᱸ ᱞᱮᱱᱟ, ᱚᱱᱟ ᱢᱤᱫᱴᱮᱱ ᱥᱟᱡᱤᱥ ᱠᱮ ᱛᱮᱦᱮᱛ ᱠᱚ ᱚᱪᱚᱜ ᱠᱟᱜ ᱠᱚᱣᱟ, ᱩᱱᱠᱩᱣᱟᱜ ᱫᱟᱹᱵᱤ ᱠᱟᱱᱟ᱾ ᱚᱱᱟ ᱫᱟᱹᱵᱤ ᱛᱮᱜᱮ ᱩᱱᱠᱩ ᱦᱚᱸ ᱯᱩᱨᱟᱹ ᱡᱷᱟᱲᱠᱷᱚᱸᱰ ᱯᱨᱚᱫᱮᱥ ᱨᱮ ᱨᱮᱞ ᱨᱳᱠ, ᱪᱟᱠᱟ ᱠᱚ ᱟᱱᱫᱳᱞᱚᱱ ᱛᱮᱠᱚ ᱮᱥᱮᱫ ᱠᱟᱛᱮ ᱠᱚ ᱟᱠᱚᱣᱟᱜ ᱫᱟᱹᱵᱤ ᱠᱚ ᱪᱟᱞ ᱮᱫᱟ᱾ ᱟᱨ ᱫᱚᱥᱨᱟ ᱜᱟᱛᱟᱠ ᱨᱮᱵᱚᱱ ᱧᱮᱞ ᱞᱮᱠᱷᱟᱱ ᱟᱹᱫᱤᱵᱟᱹᱥᱤ ᱦᱚᱸ ᱟᱠᱚᱣᱟᱜ, ᱱᱩᱠᱩᱣᱟᱜ ᱦᱚᱸ ᱢᱮᱱ ᱠᱟᱱᱟ ᱠᱤ, ᱡᱟᱦᱟᱸ ᱠᱚ ᱞᱟᱹᱭ ᱟᱸᱡᱚᱢ ᱟᱵᱚᱱ ᱠᱤ ᱟᱞᱮ ᱫᱚ ᱡᱟᱦᱟᱸ ᱟᱞᱮ ᱥᱤᱰᱩᱞ ᱴᱨᱟᱭᱤᱵᱽ ᱢᱮᱱᱟᱜᱼᱟ, ᱚᱱᱟ ᱨᱮ ᱱᱩᱠᱩ ᱠᱩᱲᱢᱤ ᱫᱚ ᱵᱟᱞᱮ ᱥᱟᱢᱮᱞ ᱦᱚᱪᱚ ᱠᱚᱣᱟ᱾ ᱢᱚᱫᱷᱩᱯᱩᱨ ᱠᱷᱚᱱ ᱤᱧ ᱜᱮ ᱟᱥᱳᱠ ᱴᱩᱰᱩ, ᱴᱨᱟᱭᱤᱵᱽ ᱴᱤᱵᱷᱤ᱾